ᱤᱭᱩᱱᱤᱯᱷᱚᱨᱢ ᱵᱟᱞᱟ ᱪᱷᱟᱲᱟ ᱦᱚᱸ ᱠᱤᱱᱛᱩ ᱟᱭᱢᱟ ᱥᱤᱵᱷᱤᱞ ᱰᱨᱮᱥ ᱛᱮᱠᱚ ᱛᱟᱦᱮᱸ ᱠᱟᱱᱟ᱾ ᱩᱱᱠᱩ ᱠᱤᱱᱛᱩ ᱠᱚ ᱚᱨ ᱤᱫᱤᱭᱮᱫᱤᱧ ᱠᱟᱱᱟ᱾ ᱤᱧ ᱢᱤᱫᱴᱮᱱ ᱤᱧ ᱢᱮᱛᱟ ᱫᱮ ᱠᱟᱱᱟ, ᱤᱧᱟᱹᱜ ᱠᱟᱛᱷᱟ ᱫᱚ ᱢᱮᱱᱟᱜ ᱛᱤᱧᱟᱹ, ᱥᱮ ᱤᱧ ᱫᱮᱡᱚᱜ ᱠᱷᱟᱡ ᱯᱮ ᱮᱨᱮᱥᱴ ᱤᱧᱟ, ᱢᱚᱡᱽ ᱛᱮ ᱮᱨᱮᱥᱴ ᱤᱧ ᱯᱮ᱾ ᱡᱚᱦᱟᱨ, ᱤᱧ ᱠᱟᱱᱟ ᱥᱚᱨᱮᱱ, ᱟᱯᱮ ᱥᱟᱱᱟᱢ ᱠᱚᱜᱮᱧ ᱥᱟᱹᱜᱩᱱ ᱫᱟᱨᱟᱢ ᱯᱮᱭᱟ ᱴᱨᱟᱭᱤᱵᱽ ᱴᱤᱵᱷᱤ ᱨᱮ᱾ ᱱᱤᱛ ᱵᱚᱱ ᱧᱮᱞ ᱮᱫᱟ ᱫᱤᱥᱚᱢ ᱠᱷᱚᱵᱚᱨ᱾ 25 ᱡᱩᱞᱟᱭ ᱛᱟᱦᱮᱸ ᱠᱟᱱᱟ ᱵᱤᱠᱟᱥ ᱵᱷᱚᱵᱚᱱ ᱚᱵᱷᱤᱡᱟᱱ, ᱟᱨ ᱱᱚᱣᱟ ᱵᱤᱠᱟᱥ ᱵᱷᱚᱵᱚᱱ ᱚᱵᱷᱤᱡᱟᱱ ᱨᱮᱱᱟᱜ ᱰᱟᱠᱨᱟᱣ ᱠᱚ ᱮᱢ ᱞᱮᱫᱟ ISF, ᱢᱮᱱᱫᱚ ᱤᱱᱰᱤᱭᱟᱱ ᱥᱮᱠᱩᱞᱟᱨ ᱯᱷᱨᱚᱱᱴ, ᱩᱱᱠᱩ ᱨᱮᱱ ᱪᱷᱟᱛᱨᱚ ᱥᱚᱝᱜᱚᱴᱷᱚᱱ ᱱᱚᱣᱟ ᱰᱟᱠᱨᱟᱣ ᱠᱚ ᱮᱢ ᱞᱮᱫᱟ ᱱᱚᱣᱟ ᱚᱵᱷᱤᱡᱟᱱ ᱨᱮᱭᱟᱜ᱾ ᱟᱨ ᱚᱱᱟ ᱚᱵᱷᱤᱡᱟᱱ ᱛᱟᱞᱟᱛᱮ ᱟᱹᱰᱤᱜᱟᱱ ᱫᱟᱹᱵᱤ ᱦᱚᱸ ᱛᱟᱦᱮᱸ ᱠᱟᱱ ᱛᱟᱠᱚᱣᱟ ᱪᱷᱟᱛᱨᱚ ᱥᱚᱝᱜᱚᱴᱷᱚᱱ ᱠᱚᱣᱟᱜ, ᱡᱟᱦᱟᱸ ᱠᱚ ᱢᱩᱫᱽᱨᱮ ᱢᱤᱫᱴᱟᱝ ᱯᱨᱚᱫᱷᱟᱱ ᱫᱟᱹᱵᱤ ᱛᱟᱦᱮᱸ ᱠᱟᱱᱟ ᱵᱷᱮᱜᱟᱨ ᱛᱮ ᱥᱟᱱᱛᱟᱞᱤ ᱵᱳᱨᱰ ᱡᱟᱛᱮ ᱜᱚᱴᱷᱚᱱᱚᱜᱼᱟ, ᱚᱱᱟ ᱨᱮᱱᱟᱜ ᱢᱤᱫᱴᱟᱝ ᱫᱟᱹᱵᱤ ᱛᱟᱦᱮᱸ ᱠᱟᱱᱟ᱾ ᱟᱨ ᱚᱱᱟ ᱱᱤᱭᱮ ᱜᱮ ᱱᱚᱣᱟ ᱟᱱᱫᱳᱞᱚᱱ ᱢᱤᱫᱴᱟᱝ ᱡᱳᱨᱫᱟᱨ ᱟᱠᱟᱨᱮ ᱦᱟᱛᱟᱣ ᱞᱮᱫᱟᱭ᱾ ᱟᱨ ᱱᱚᱣᱟ ᱟᱱᱫᱳᱞᱚᱱ ᱨᱮ ᱥᱮᱞᱮᱫ ᱞᱮᱱᱟᱭ ᱥᱟᱶᱛᱟ ᱥᱩᱥᱟᱹᱨᱤᱭᱟᱹ ᱯᱨᱚᱯᱷᱮᱥᱚᱨ ᱵᱟᱯᱤ ᱥᱚᱨᱮᱱ ᱜᱚᱢᱠᱮ ᱦᱚᱸ᱾ ᱢᱮᱱᱠᱷᱟᱱ ᱚᱸᱰᱮ ᱡᱟᱦᱟᱸ ᱧᱮᱞ ᱞᱮᱱᱟ ᱟᱱᱫᱳᱞᱚᱱ ᱪᱟᱞᱟᱣ ᱚᱠᱛᱚ, ᱚᱱᱟ ᱪᱤᱛᱟᱹᱨ ᱢᱤᱫ ᱫᱷᱟᱣ ᱤᱧ ᱩᱫᱩᱜ ᱟᱯᱮᱭᱟ, ᱚᱱᱟ ᱪᱤᱛᱟᱹᱨ, ᱡᱟᱦᱟᱸ ᱚᱱᱟ ᱵᱷᱤᱡᱩᱣᱟᱞ ᱢᱮᱱᱟᱜ ᱠᱟᱫᱟ, ᱢᱤᱫ ᱫᱷᱟᱣ ᱤᱧ ᱩᱫᱩᱜ ᱟᱯᱮᱭᱟ, ᱡᱟᱦᱟᱸ ᱨᱮ ᱩᱱᱤ ᱟᱱᱫᱳᱞᱚᱱ ᱪᱟᱞᱟᱣ ᱚᱠᱛᱚ ᱩᱱᱤ ᱠᱚ ᱮᱨᱮᱥᱴ ᱮ ᱠᱟᱱᱟ, ᱚᱱᱟ ᱨᱮᱭᱟᱜ ᱵᱷᱤᱡᱩᱣᱟᱞ ᱵᱚᱱ ᱧᱮᱞ ᱧᱟᱢ ᱮᱫᱟ᱾ ᱚᱸᱰᱮ ᱪᱷᱟᱛᱨᱚ ᱥᱚᱝᱜᱚᱴᱷᱚᱱ ᱦᱚᱸ ᱢᱮᱱᱟᱜ ᱠᱚᱣᱟ, ᱚᱸᱰᱮ ᱯᱨᱚᱯᱷᱮᱥᱚᱨ ᱵᱟᱯᱤ ᱥᱚᱨᱮᱱ ᱦᱚᱸᱭ ᱥᱮᱞᱮᱫ ᱞᱮᱱᱟ᱾ ᱢᱮᱱᱠᱷᱟᱱ ᱚᱸᱰᱮ ᱵᱚᱱ ᱧᱮᱞ ᱮᱫᱟ ᱚᱠᱟ ᱞᱮᱠᱟ ᱩᱱᱤ ᱠᱚ ᱮᱨᱮᱥᱴ ᱮ ᱠᱟᱱᱟ, ᱮᱨᱮᱥᱴ ᱠᱟᱛᱮ ᱜᱟᱹᱰᱤ ᱨᱮᱭᱟᱜ ᱵᱷᱮᱱ ᱨᱮ ᱫᱮᱡ ᱠᱟᱛᱮ ᱩᱱᱤ ᱡᱮᱞ ᱨᱮᱠᱚ ᱤᱫᱤᱭᱮ ᱠᱟᱱᱟ᱾ ᱫᱳᱥ ᱪᱮᱫ ᱛᱟᱦᱮᱸ ᱠᱟᱱ ᱛᱟᱭᱟ? ᱪᱮᱫᱟᱜ ᱚᱱᱟ ᱢᱤᱫᱴᱟᱝ ᱜᱮ ᱫᱳᱥ, ᱚᱱᱟ ᱫᱚ ᱩᱱᱤ ᱚᱱᱟ ᱟᱱᱫᱳᱞᱚᱱ ᱛᱟᱞᱟᱛᱮ ᱵᱷᱮᱜᱟᱨ ᱛᱮ ᱥᱟᱱᱛᱟᱞᱤ ᱵᱳᱨᱰ ᱨᱮᱱᱟᱜ ᱫᱟᱹᱵᱤᱭᱮᱫᱟᱭ, ᱚᱱᱟ ᱠᱷᱟᱹᱛᱤᱨ ᱩᱱᱤ ᱠᱚ ᱮᱨᱮᱥᱴ ᱠᱮᱫᱮᱭᱟ᱾ ᱱᱚᱝᱠᱟ ᱜᱮ ᱠᱤᱱᱛᱩ ᱯᱨᱟᱛᱷᱚᱢᱤᱠ ᱞᱮᱠᱟᱛᱮ ᱵᱟᱲᱟᱭ ᱧᱟᱢ ᱟᱠᱟᱱᱟ᱾ ᱟᱨ ᱱᱤᱛ ᱡᱟᱦᱟᱸ ᱠᱷᱚᱵᱚᱨ ᱵᱟᱲᱟᱭ ᱧᱟᱢᱚᱜ ᱠᱟᱱᱟ, ᱩᱱᱤ ᱫᱚᱠᱚ ᱟᱲᱟᱜ ᱠᱟᱫᱮᱭᱟ᱾ ᱟᱨ ᱛᱮᱦᱮᱧ ᱟᱞᱮᱭᱟᱜ ᱥᱴᱩᱰᱤᱭᱳ ᱨᱮᱜᱮ ᱯᱳᱭᱞᱳ, ᱡᱮᱞ ᱠᱷᱚᱱ ᱟᱲᱟᱜ ᱛᱟᱭᱚᱢ ᱯᱳᱭᱞᱳ ᱟᱞᱮᱭᱟᱜ ᱴᱨᱟᱭᱤᱵᱽ ᱴᱤᱵᱷᱤ ᱥᱴᱩᱰᱤᱭᱳ ᱨᱮ ᱦᱮᱡ ᱥᱮᱴᱮᱨ ᱠᱟᱱᱟᱭ ᱵᱟᱯᱤ ᱥᱚᱨᱮᱱ ᱜᱚᱢᱠᱮ᱾ ᱜᱚᱢᱠᱮ, ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱦᱮᱸ, ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱡᱚᱦᱟᱨ᱾ ᱮᱱᱠᱷᱟᱱ ᱜᱚᱢᱠᱮ, ᱚᱱᱟ ᱱᱤᱭᱮ ᱦᱚᱸᱧ ᱪᱟᱞᱟᱜᱼᱟ, ᱚᱱᱟ ᱵᱤᱥᱚᱭ ᱨᱮᱦᱚᱸᱧ ᱪᱟᱞᱟᱜᱼᱟ᱾ ᱢᱮᱱᱠᱷᱟᱱ ᱯᱳᱭᱞᱳ ᱟᱢ ᱴᱷᱮᱱ ᱡᱟᱦᱟᱸ ᱠᱩᱠᱞᱤᱧ ᱫᱚᱦᱚᱭᱟ, ᱮᱱᱠᱷᱟᱱ ᱟᱯᱮᱭᱟᱜ ᱢᱟ ᱢᱤᱫᱴᱟᱝ ᱚᱵᱷᱤᱡᱟᱱ ᱛᱟᱦᱮᱸ ᱠᱟᱱᱟ, ᱚᱱᱟ ᱛᱟᱞᱟᱛᱮ ᱪᱮᱫ ᱪᱮᱫ, ᱢᱩᱞᱚᱛᱚ ᱪᱮᱫ ᱪᱮᱫ ᱫᱟᱹᱵᱤ ᱠᱚ ᱛᱟᱦᱮᱸ ᱠᱟᱱᱟ ᱜᱚᱢᱠᱮ? ᱡᱟᱭᱦᱳᱠ, ᱛᱮᱦᱮᱧ ᱴᱨᱟᱭᱤᱵᱽ ᱴᱤᱵᱷᱤ ᱨᱮᱱ ᱥᱟᱱᱟᱢ ᱫᱚᱨᱥᱚᱠ ᱠᱚ, ᱥᱚᱧᱪᱟᱞᱚᱠ ᱠᱚ ᱢᱤᱫᱴᱮᱱ ᱥᱟᱨᱦᱟᱣ ᱪᱟᱞ ᱠᱟᱛᱮ, ᱡᱟᱦᱟᱸ ᱩᱱ ᱦᱤᱞᱳᱜ ᱫᱟᱹᱵᱤ ᱫᱚ, ᱫᱤᱨᱜᱷᱚᱠᱟᱞ ᱫᱷᱚᱨᱮ ᱟᱵᱚ ᱵᱚᱱ ᱧᱮᱞ ᱟᱠᱟᱫᱟ, ᱟᱵᱚ ᱯᱚᱥᱪᱤᱢ ᱵᱚᱝᱜᱚ ᱯᱚᱱᱚᱛ ᱨᱮ ᱫᱤᱨᱜᱷᱚ ᱯᱟᱞᱟ ᱵᱚᱫᱚᱞ ᱦᱩᱭ ᱯᱚᱨ ᱱᱤᱛᱚᱜ ᱢᱤᱫᱴᱮᱱ ᱥᱚᱨᱠᱟᱨᱮ ᱦᱮᱡ ᱟᱠᱟᱱᱟ᱾ ᱱᱚᱰᱮ ᱠᱤᱱᱛᱩ ᱵᱚᱱ ᱧᱮᱞ ᱮᱫᱟ ᱫᱤᱨᱜᱷᱚᱠᱟᱞ ᱫᱷᱚᱨᱮ ᱢᱤᱫᱴᱮᱱ ᱥᱤᱠᱠᱷᱟ ᱨᱮᱭᱟᱜ ᱟᱹᱰᱤ ᱵᱮᱦᱟᱞ ᱫᱚᱥᱟ ᱵᱚᱱ ᱧᱮᱞᱟ᱾ ᱫᱤᱨᱜᱷᱚᱠᱟᱞ ᱱᱚᱰᱮ ᱥᱤᱠᱠᱷᱚᱠ 2016 ᱨᱮ ᱞᱟᱥᱴ SSC ᱱᱤᱭᱳᱜᱽ ᱦᱩᱭ ᱟᱠᱟᱱᱟ᱾ ᱱᱚᱰᱮ ᱱᱤᱛᱚᱜ ᱴᱤᱪᱟᱨ ᱱᱤᱭᱳᱜᱽ ᱵᱟᱝ ᱦᱩᱭᱩᱜ ᱠᱟᱱᱟ᱾ ᱫᱤᱛᱤᱭᱚᱛᱚ, ᱡᱟᱦᱟᱸ ᱥᱠᱩᱞ ᱠᱚᱨᱮ ᱱᱚᱱ ᱴᱤᱪᱤᱝ ᱥᱴᱟᱯ ᱵᱟᱹᱱᱩᱜ ᱠᱚᱣᱟ, ᱱᱩᱠᱩ ᱴᱤᱪᱟᱨ ᱜᱮᱠᱚ ᱫᱟᱠᱟ ᱩᱛᱩᱭᱮᱫᱟ᱾ ᱦᱳᱥᱴᱮᱞ ᱠᱚ ᱞᱟᱥᱴ 3 ᱤᱭᱟᱨᱥ ᱨᱮ ᱡᱟᱦᱟᱸ ᱢᱤᱫᱴᱮᱱ ᱨᱤᱯᱳᱨᱴ ᱢᱮᱱᱟᱜᱼᱟ, ᱱᱟᱣᱟ ᱠᱟᱛᱮᱫ ᱠᱳᱱᱳ ᱴᱨᱟᱭᱵᱮᱞ ᱦᱳᱥᱴᱮᱞ ᱵᱟᱝ ᱵᱮᱱᱟᱣ ᱠᱟᱱᱟ, ᱩᱴᱷᱟᱹᱣ ᱛᱮ ᱵᱚᱱᱫᱚᱜ ᱛᱮᱜᱮ ᱢᱮᱱᱟᱜᱼᱟ᱾ ᱛᱚ ᱱᱚᱝᱠᱟ ᱜᱮ ᱥᱠᱩᱞ ᱨᱮ ᱴᱤᱪᱟᱨ ᱱᱤᱭᱳᱜᱽ, ᱯᱚᱨᱤᱠᱟᱴᱷᱟᱢᱳ ᱜᱚᱴᱷᱚᱱ ᱟᱨ ᱚᱱᱟ ᱢᱚᱫᱽᱫᱷᱮ ᱨᱮ ᱡᱚᱛᱚ ᱠᱷᱚᱱ ᱚᱱᱱᱚᱛᱚᱢᱚ ᱡᱟᱦᱟᱸ ᱫᱟᱹᱵᱤ ᱫᱚ ᱛᱟᱦᱮᱸ ᱠᱟᱱᱟ ᱡᱮ ᱥᱟᱶᱛᱟᱞᱤ ᱥᱮᱯᱟᱨᱮᱴ ᱢᱤᱫᱴᱮᱡ ᱟᱵᱚᱣᱟᱜ ᱥᱟᱶᱛᱟᱞᱤ ᱮᱰᱩᱠᱮᱥᱚᱱ ᱵᱳᱨᱰ ᱵᱮᱱᱟᱣ ᱨᱮᱭᱟᱜ᱾ ᱛᱚ ᱦᱚᱸᱜᱼᱚ ᱱᱟ ᱠᱚ ᱢᱩᱞ ᱢᱩᱞ ᱫᱟᱹᱵᱤ ᱫᱚ ᱛᱟᱦᱮᱸ ᱠᱟᱱᱟ ᱟᱨᱠᱤ, ᱥᱤᱠᱠᱷᱟᱨ ᱦᱟᱞ ᱯᱷᱮᱨᱟᱱᱳ ᱮᱵᱚᱝ ᱱᱚᱣᱟ ᱥᱟᱶᱛᱟᱞᱤ ᱮᱰᱩᱠᱮᱥᱚᱱ ᱵᱳᱨᱰ ᱵᱮᱱᱟᱣ ᱞᱟᱹᱜᱤᱫ᱾ ᱮᱠᱫᱚᱢ ᱜᱮ᱾ ᱮᱱᱠᱷᱟᱱ ᱵᱷᱮᱜᱟᱨ ᱛᱮ ᱥᱟᱱᱛᱟᱞᱤ ᱵᱳᱨᱰ ᱠᱚᱨᱟᱣ ᱨᱮᱱᱟᱜ ᱯᱮ ᱫᱟᱹᱵᱤᱭᱮᱫᱟ, ᱮᱱᱠᱷᱟᱱ ᱱᱚᱣᱟ ᱫᱟᱹᱵᱤ ᱧᱮᱞ ᱫᱟᱹᱧ ᱟᱹᱰᱤ ᱡᱳᱨᱫᱟᱨ ᱠᱤᱱᱛᱩ ᱟᱯᱮ ᱯᱟᱦᱴᱟ ᱠᱷᱚᱱ ᱨᱟᱠᱟᱵ ᱟᱠᱟᱱᱟ, ᱪᱮᱫᱟᱜ ᱜᱚᱢᱠᱮ? ᱦᱮᱸ, ᱱᱚᱣᱟ ᱫᱚ ᱟᱞᱮ ᱯᱟᱦᱴᱟ ᱫᱚ ᱵᱟᱹᱧ ᱢᱮᱱᱟ, ᱱᱚᱣᱟ ᱡᱮᱦᱮᱛᱩ ᱯᱚᱱᱰᱤᱛ ᱨᱚᱜᱷᱩᱱᱟᱛᱷ ᱢᱩᱨᱢᱩ, ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱚᱠᱷᱚᱱ ᱚᱞ ᱪᱤᱠᱤ ᱥᱤᱨᱡᱟᱹᱣ ᱞᱮᱫ ᱛᱟᱵᱚᱱᱟ, ᱱᱚᱣᱟ ᱚᱱᱮᱠ ᱥᱟᱭᱮᱱᱴᱤᱯᱷᱤᱠ ᱣᱮ ᱢᱮᱱᱟᱜᱼᱟ᱾ ᱱᱚᱣᱟ ᱨᱮ ᱟᱭᱢᱟ ᱦᱚᱲᱟᱜ ᱟᱭᱢᱟ ᱵᱚᱞᱤᱫᱟᱱ ᱢᱮᱱᱟᱜᱼᱟ, ᱚᱱᱮᱠᱴᱤ ᱥᱟᱢᱟᱡᱤᱠ ᱥᱚᱝᱜᱚᱴᱷᱚᱱᱟᱜ, ᱯᱨᱚᱛᱮᱠᱴᱤ ᱵᱮᱠᱛᱤᱭᱟᱜ, ᱛᱚ ᱥᱟᱢᱟᱡᱤᱠ ᱥᱚᱝᱜᱚᱴᱷᱚᱱ ᱠᱷᱚᱱ ᱦᱚᱸ ᱱᱮᱦᱚᱨ ᱦᱟᱨᱟ ᱨᱟᱠᱟᱵ ᱦᱩᱭ ᱠᱟᱱᱟ᱾ ᱛᱚ ᱱᱤᱛᱚᱜ ᱡᱟᱦᱟᱸ ᱵᱩᱡᱷᱟᱹᱣ ᱠᱟᱱᱟ ᱡᱮ ᱱᱚᱣᱟ ᱨᱮᱭᱟᱜ ᱜᱩᱨᱩᱛᱛᱚ ᱛᱤᱱᱟᱹᱜ ᱜᱟᱱ ᱢᱮᱱᱟᱜᱼᱟ, ᱟᱵᱚ ᱵᱷᱟᱨᱚᱛ ᱫᱤᱥᱚᱢ ᱨᱮᱭᱟᱜ ᱡᱟᱦᱟᱸ ᱥᱚᱝᱵᱤᱫᱷᱟᱱ ᱟᱨᱴᱤᱠᱮᱞ ᱦᱚᱛᱮ ᱛᱮᱜᱮ ᱦᱳᱠ, ᱵᱟ ᱟᱵᱚ ᱯᱚᱥᱪᱤᱢ ᱵᱚᱝᱜᱚ ᱨᱮᱭᱟᱜ ᱳᱭᱮᱥᱴ ᱵᱮᱝᱜᱚᱞ ᱞᱮᱝᱜᱩᱭᱮᱡᱽ ᱡᱟᱦᱟᱸ ᱮᱠᱴ ᱢᱮᱱᱟᱜᱼᱟ, ᱚᱱᱟ ᱦᱚᱛᱮ ᱛᱮ ᱦᱳᱠ, ᱛᱚ ᱚᱱᱟ ᱫᱤᱨᱜᱷᱚ ᱠᱟᱞ ᱫᱷᱚᱨᱮ ᱥᱟᱢᱟᱡᱤᱠ ᱟᱱᱫᱳᱞᱚᱱ ᱵᱚᱱ ᱠᱚᱨᱟᱣ ᱟᱠᱟᱫᱟ, ᱱᱚᱣᱟ ᱨᱟᱠᱟᱵ ᱟᱠᱟᱱᱟ᱾ ᱠᱤᱱᱛᱩ ᱟᱵᱚ ᱡᱮᱦᱮᱛᱩ ᱜᱚᱱᱚᱛᱟᱱᱛᱨᱤᱠ ᱫᱤᱥᱚᱢ ᱠᱟᱱᱟ, ᱱᱚᱣᱟ ᱨᱮ ᱥᱟᱢᱟᱡᱤᱠ ᱥᱟᱶᱛᱮ ᱥᱟᱶᱛᱮ ᱟᱵᱚ ᱡᱮᱦᱮᱛᱩ ᱟᱭᱤᱱ ᱥᱚᱵᱷᱟ ᱨᱮ ᱚᱱᱟ ᱵᱟᱝ ᱯᱟᱥ ᱞᱮᱠᱷᱟᱡ ᱚᱱᱟ ᱵᱟᱝ ᱧᱟᱢᱚᱜᱼᱟ᱾ ᱛᱚ ᱚᱱᱟ ᱠᱷᱟᱹᱛᱤᱨ ᱟᱭᱤᱱ ᱥᱚᱵᱷᱟ ᱨᱮᱦᱚᱸ ᱡᱟᱛᱮ ᱨᱟᱠᱟᱵᱚᱜ ᱢᱟ, ᱟᱵᱚ ᱥᱟᱶᱛᱟᱨᱤ ᱥᱟᱢᱟᱡᱤᱠ ᱥᱚᱝᱜᱚᱴᱷᱚᱱ ᱠᱚ ᱟᱨ ᱵᱤᱵᱷᱤᱱᱱᱚ ᱦᱚᱲ ᱠᱚ ᱥᱚᱪᱮᱛᱚᱱ ᱟᱠᱟᱫ ᱵᱚᱱᱟ ᱱᱚᱣᱟ ᱨᱮᱭᱟᱜ ᱛᱤᱱᱟᱹᱜ ᱫᱚᱨᱠᱟᱨᱟ, ᱚᱱᱟᱛᱮ ᱩᱱᱟᱹᱜ ᱫᱤᱱ ᱠᱷᱚᱱ ᱵᱚᱱ ᱧᱟᱢ ᱟᱹᱜᱩ ᱟᱠᱟᱫᱟ, ᱵᱤᱵᱷᱤᱱᱱᱚ ᱵᱳᱨᱰ ᱠᱚ ᱠᱟᱹᱢᱤ ᱟᱹᱜᱩ ᱟᱠᱟᱫᱟ᱾ ᱛᱚ ᱱᱚᱣᱟ ᱫᱚᱨᱠᱟᱨ ᱢᱮᱱᱟᱜ ᱠᱷᱟᱹᱛᱤᱨ ᱛᱮᱜᱮ ᱩᱱ ᱦᱤᱞᱳᱜ ᱡᱟᱦᱟᱸ ᱟᱸᱫᱳᱲ ᱨᱟᱠᱟᱵ ᱮᱱᱟ, ᱤᱧ ᱫᱚ ᱠᱳᱱᱳ ᱯᱷᱮᱠᱴᱟᱨ ᱵᱟᱝ ᱠᱟᱹᱱᱟᱹᱧ᱾ ᱥᱚᱢᱟᱡᱽ ᱨᱮᱱ ᱦᱚᱲ ᱡᱮ ᱱᱚᱣᱟ ᱫᱚᱨᱠᱟᱨ ᱢᱮᱱᱟᱜᱼᱟ, ᱱᱚᱣᱟ ᱛᱤᱱᱟᱹᱜ ᱜᱟᱱ ᱨᱮᱸᱜᱮᱡ ᱛᱟᱦᱮᱸ ᱠᱟᱱᱟ ᱩᱱ ᱦᱤᱞᱳᱜ ᱵᱩᱡᱷᱟᱹᱣ ᱮᱱᱟ᱾ ᱤᱧ ᱫᱚ ᱡᱟᱥᱴ ᱢᱤᱫᱴᱮᱡ ᱚᱱᱮ ᱠᱚ ᱢᱮᱱᱟ ᱥᱟᱹᱞᱟᱹᱭ ᱠᱟᱹᱴᱷᱤ ᱞᱮᱠᱟᱧ ᱠᱟᱹᱢᱤ ᱠᱟᱫᱟ᱾ ᱚᱞᱨᱮᱰᱤ ᱱᱚᱰᱮ ᱫᱚ ᱵᱟᱹᱨᱩᱫ ᱡᱚᱢᱟᱣ ᱟᱠᱟᱱ ᱛᱟᱦᱮᱱᱚᱜᱼᱟ ᱡᱮ ᱟᱹᱰᱤ ᱰᱤᱢᱟᱱᱰ ᱢᱮᱱᱟᱜᱼᱟ ᱟᱵᱚᱣᱟᱜ ᱥᱚᱢᱟᱡᱽ ᱨᱮ, ᱥᱮ ᱱᱚᱣᱟ ᱨᱮᱭᱟᱜ ᱞᱟᱹᱠᱛᱤ ᱦᱚᱸ ᱢᱮᱱᱟᱜᱼᱟ ᱜᱚᱢᱠᱮ᱾ ᱮᱠᱟᱞ ᱛᱮ ᱜᱚᱢᱠᱮ, ᱠᱤᱱᱛᱩ ᱚᱸᱰᱮ ᱢᱟ ᱢᱤᱫ ᱵᱷᱮᱜᱟᱨ ᱪᱤᱛᱟᱹᱨ ᱜᱮ ᱧᱮᱞ ᱧᱟᱢ ᱮᱱᱟ᱾ ᱟᱱᱫᱳᱞᱚᱱ ᱛᱩᱞᱩᱡ ᱟᱯᱮ ᱠᱚ ᱮᱨᱮᱥᱴ ᱠᱮᱫ ᱯᱮᱭᱟ, ᱚᱱᱟ ᱟᱱᱫᱳᱞᱚᱱ ᱛᱤᱱᱟᱹᱜ ᱥᱟᱠᱥᱮᱥ ᱮᱱ ᱛᱟᱯᱮᱭᱟ? ᱟᱱᱫᱳᱞᱚᱱ, ᱟᱵᱚ ᱜᱚᱱᱚᱛᱟᱱᱛᱨᱤᱠ ᱫᱤᱥᱚᱢ ᱨᱮ ᱟᱱᱫᱳᱞᱚᱱ ᱥᱟᱠᱥᱮᱥ ᱟᱨ ᱵᱟᱝ ᱥᱟᱠᱥᱮᱥ ᱨᱮᱫᱚ ᱱᱚᱣᱟ ᱫᱚ ᱤᱛᱤᱦᱟᱥ ᱜᱮᱭ ᱞᱟᱹᱭᱟ᱾ ᱛᱚ ᱟᱵᱚ ᱵᱚᱱ ᱵᱟᱰᱟᱭᱟ ᱡᱮ ᱠᱳᱱᱳ ᱯᱚᱱᱚᱛ ᱨᱮᱭᱟᱜ ᱥᱮ ᱫᱤᱥᱚᱢ ᱨᱮᱭᱟᱜ ᱢᱤᱫᱴᱮᱱ ᱨᱟᱡᱽᱫᱷᱟᱱᱤ ᱛᱟᱦᱮᱱᱟ᱾ ᱡᱟᱦᱟᱱᱟᱜ ᱡᱩᱫᱤᱢ ᱠᱷᱚᱡᱚᱜ ᱠᱷᱟᱡ, ᱟᱢ ᱡᱩᱫᱤ ᱥᱟᱺᱜᱤᱧ ᱠᱷᱚᱱ ᱮᱢ ᱠᱷᱚᱡᱚᱜ ᱠᱷᱟᱡ, ᱩᱱᱟᱹᱜ ᱠᱟᱡᱟᱠ ᱫᱚ ᱵᱟᱝ᱾ ᱚᱠᱚᱭ ᱯᱚᱫᱽ ᱨᱮ ᱫᱩᱲᱩᱵ ᱟᱠᱟᱱ, ᱯᱚᱫᱽ ᱫᱚ ᱢᱤᱫᱴᱮᱱ ᱯᱷᱚᱨᱢᱟᱞᱤᱴᱤ ᱠᱟᱱᱟ᱾ ᱱᱤᱛᱚᱜ ᱱᱩᱭ ᱢᱮᱱᱟᱭᱟ, ᱯᱚᱨᱮ ᱦᱟᱹᱱᱤ ᱦᱤᱡᱩᱜᱼᱟ, ᱥᱮ ᱚᱱᱟ ᱞᱟᱦᱟᱨᱮ ᱡᱟᱦᱟᱸᱭ ᱛᱟᱦᱮᱸ ᱠᱟᱱᱟ᱾ ᱡᱩᱫᱤᱢ ᱠᱷᱚᱡᱚᱜ ᱠᱷᱟᱡ ᱡᱮ ᱜᱚᱱᱚᱛᱟᱱᱛᱨᱤᱠ ᱣᱮ ᱛᱮ ᱩᱱᱤ ᱡᱟᱛᱮ ᱚᱱᱟᱢ ᱵᱚᱛᱚᱨ, ᱟᱭᱟᱜ ᱢᱚᱪᱟ ᱥᱟᱢᱟᱝ ᱨᱮ ᱟᱢ ᱠᱩᱞᱤᱭᱮᱢ ᱡᱮ ᱱᱚᱣᱟ ᱤᱧ ᱞᱟᱜᱟᱣᱟᱹᱧ ᱠᱟᱱᱟ, ᱱᱚᱣᱟ ᱤᱧ ᱫᱚᱨᱠᱟᱨᱤᱧ ᱠᱟᱱᱟ, ᱪᱮᱫᱟᱜ ᱫᱚᱨᱠᱟᱨᱤᱧ ᱠᱟᱱᱟ, ᱚᱱᱟ ᱦᱚᱸ ᱡᱟᱛᱮ ᱩᱱᱤ ᱵᱟᱰᱟᱭ ᱦᱚᱪᱚᱭᱮᱢ᱾ ᱟᱨ ᱩᱱᱤᱭᱟᱜ ᱢᱮᱫ ᱥᱟᱢᱟᱝ ᱨᱮ ᱟᱭᱟᱜ ᱡᱟᱦᱟᱸ ᱨᱟᱡᱽᱫᱷᱟᱱᱤ ᱨᱮᱜᱮ ᱱᱚᱣᱟ ᱡᱤᱱᱤᱥ ᱦᱩᱭ ᱠᱟᱱᱟ᱾ ᱛᱚ ᱱᱚᱰᱮ ᱡᱮᱵᱷᱟᱵᱮ ᱩᱱ ᱦᱤᱞᱳᱜ ᱟᱞᱮ ᱫᱚ ᱡᱟᱣᱨᱟ ᱠᱟᱛᱮᱫ ᱜᱮ ᱯᱨᱚᱛᱷᱚᱢ ᱠᱷᱚᱱ ᱜᱮ ᱯᱩᱞᱤᱥ ᱞᱟᱴᱷᱤ ᱪᱟᱨᱡᱽ ᱥᱮ ᱵᱤᱵᱷᱤᱱᱱᱚ ᱵᱷᱟᱵᱮ ᱠᱚ ᱪᱷᱚᱛᱨᱚ ᱵᱷᱚᱝᱜᱚ ᱨᱮᱭᱟᱜ ᱠᱚ ᱠᱩᱨᱩᱢᱩᱴᱩ ᱠᱮᱫᱟ᱾ ᱛᱟᱨᱯᱚᱨᱮ ᱦᱚᱸ ᱡᱟᱦᱟᱸ ᱚᱸᱰᱮ ᱢᱩᱞᱚᱛᱚ ᱤᱱᱰᱤᱭᱟᱱ ᱥᱮᱠᱩᱞᱟᱨ ᱯᱷᱨᱚᱱᱴ ᱨᱮᱭᱟᱜ ᱪᱷᱟᱛᱨᱚ ᱥᱚᱝᱜᱚᱴᱷᱚᱱᱟᱜ ᱛᱟᱦᱮᱸ ᱠᱟᱱᱟ, ᱵᱤᱥᱮᱥ ᱠᱟᱛᱮ ᱯᱟᱹᱴᱷᱩᱣᱟᱹ ᱠᱚᱠᱚ ᱛᱟᱦᱮᱸ ᱠᱟᱱᱟ, ᱟᱵᱚ ᱡᱚᱛᱚ ᱠᱟᱥᱴ ᱨᱮᱱ ᱜᱮ, ᱤᱧ ᱦᱚᱸᱧ ᱛᱟᱦᱮᱸ ᱠᱟᱱ ᱜᱮᱭᱟ᱾ ᱠᱤᱱᱛᱩ ᱡᱮᱵᱷᱟᱵᱮ ᱞᱟᱴᱷᱤ ᱪᱟᱨᱡᱽ ᱯᱚᱨ, ᱪᱷᱚᱛᱨᱚ ᱵᱷᱚᱝᱜᱚ ᱯᱚᱨ ᱠᱚ ᱮᱦᱚᱵ ᱠᱮᱫᱟ, ᱟᱨ ᱵᱤᱠᱟᱥ ᱵᱷᱚᱵᱚᱱ ᱵᱟᱞᱮ ᱥᱮᱴᱮᱨ ᱫᱟᱲᱮᱭᱟᱫᱟ᱾ ᱠᱤᱱᱛᱩ ᱚᱱᱟ ᱯᱚᱨᱚᱵᱚᱨᱛᱤ ᱨᱮ ᱦᱚᱸᱜᱼᱚᱭ ᱡᱮ ᱫᱤᱥᱚᱢ ᱦᱚᱲ ᱠᱚ ᱢᱮᱱᱮᱫ ᱠᱟᱱ ᱱᱚᱣᱟ ᱞᱟᱜᱟᱜᱼᱟ, ᱥᱚᱨᱠᱟᱨ ᱴᱷᱮᱱ ᱡᱟᱦᱟᱸ ᱢᱮᱥᱮᱡᱽ, ᱟᱵᱚ ᱵᱚᱱ ᱢᱮᱱᱟ 99% ᱱᱚᱣᱟ ᱥᱟᱠᱥᱮᱥ ᱠᱟᱱ ᱛᱟᱵᱚᱱᱟ᱾ ᱱᱤᱛᱚᱜ ᱫᱚ ᱠᱷᱟᱹᱞᱤ ᱱᱚᱣᱟ ᱥᱮᱸᱜᱮᱞ ᱵᱚᱱ ᱩᱥᱠᱩᱨᱟᱜ ᱠᱷᱟᱡ ᱜᱮ ᱟᱹᱰᱤ ᱩᱥᱟᱹᱨᱟ ᱜᱮᱵᱚᱱ ᱧᱟᱢ ᱫᱟᱲᱮᱭᱟᱜᱼᱟ, ᱱᱚᱣᱟ ᱤᱧᱟᱹᱜ ᱟᱥᱤᱧ ᱫᱚᱦᱚᱭᱮᱫᱟ᱾ ᱮᱱᱠᱷᱟᱱ ᱜᱚᱢᱠᱮ, ᱦᱚᱸᱜᱼᱚᱭ ᱟᱯᱮ ᱵᱤᱠᱟᱥ ᱵᱷᱚᱵᱚᱱ ᱯᱮ ᱪᱟᱞᱟᱣ ᱞᱮᱱᱟ, ᱱᱚᱣᱟ ᱟᱱᱫᱳᱞᱚᱱ ᱛᱟᱞᱟᱛᱮ ᱢᱤᱫᱴᱟᱝ ᱚᱵᱷᱤᱡᱟᱱ ᱛᱟᱦᱮᱸ ᱠᱟᱱ ᱛᱟᱯᱮᱭᱟ, ᱡᱟᱦᱟᱸ ᱰᱤᱢᱟᱱᱰ ᱠᱚ ᱛᱟᱦᱮᱸ ᱠᱟᱱᱟ, ᱚᱸᱰᱮ ᱨᱮᱱ ᱥᱚᱨᱠᱟᱨᱤ ᱟᱹᱢᱟᱹᱞᱤᱭᱟᱹ ᱴᱷᱮᱱ ᱜᱮᱯᱮ ᱪᱟᱞᱟᱣ ᱞᱮᱱᱟ, ᱮᱱᱠᱷᱟᱱ ᱩᱱᱠᱩ ᱴᱷᱮᱱ ᱚᱱᱟ ᱰᱤᱢᱟᱱᱰ ᱠᱚᱯᱮ ᱨᱟᱠᱟᱵ ᱧᱟᱢ ᱞᱮᱫᱟ ᱥᱮ ᱩᱱᱠᱩ ᱡᱟᱦᱟᱱᱟᱜ ᱚᱱᱠᱟ ᱟᱥᱥᱟᱥ ᱠᱚ ᱮᱢᱟᱫ ᱯᱮᱭᱟ? ᱵᱟᱝ, ᱚᱱᱠᱟ ᱠᱳᱱᱳ ᱠᱤᱪᱷᱩ ᱤᱭᱟᱹ ᱵᱟᱝ ᱦᱩᱭ ᱞᱮᱱᱟ᱾ ᱟᱞᱮ ᱡᱚᱠᱷᱚᱱ ᱚᱞᱨᱮᱰᱤ ᱡᱟᱦᱟᱸ ᱡᱟᱭᱜᱟ ᱨᱮ ᱢᱩᱵᱷᱢᱮᱱᱴ ᱠᱷᱟᱡ ᱢᱤᱫᱴᱮᱱ ᱜᱚᱱᱚᱛᱟᱱᱛᱨᱤᱠ ᱳᱭᱮ ᱛᱟᱦᱮᱱᱟ, ᱡᱮ ᱱᱚᱣᱟ ᱫᱚ ᱜᱚᱱᱚᱛᱟᱱᱛᱨᱤᱠ ᱫᱤᱥᱚᱢ ᱨᱮ ᱵᱤᱨᱳᱫᱷᱤ ᱫᱚᱞᱮ ᱛᱟᱦᱮᱱᱟ, ᱱᱚᱣᱟ ᱫᱚ ᱥᱚᱝᱵᱤᱫᱷᱟᱱ ᱨᱮᱭᱟᱜ ᱯᱟᱨᱴ ᱠᱟᱱᱟ ᱥᱮ ᱟᱱᱫᱳᱞᱚᱱ ᱦᱚᱸ ᱢᱤᱫᱴᱮᱱ ᱯᱟᱨᱴ ᱠᱟᱱ ᱜᱮᱭᱟ᱾ ᱠᱤᱱᱛᱩ ᱡᱚᱛᱚ ᱠᱤᱪᱷᱩ ᱯᱟᱨᱢᱤᱥᱚᱱ ᱠᱚᱯᱤ ᱦᱚᱸ ᱮᱢ ᱫᱟᱜ ᱠᱚ ᱛᱟᱦᱮᱱᱟ, ᱟᱞᱮ ᱱᱤᱱᱟᱹᱜ ᱛᱟᱹᱨᱤᱠᱷ ᱞᱮ ᱦᱤᱡᱩᱜᱼᱟ᱾ ᱠᱤᱱᱛᱩ ᱫᱩᱨᱵᱷᱟᱜᱽᱜᱚ ᱵᱚᱥᱚᱛᱚ ᱩᱱ ᱦᱤᱞᱳᱜ ᱯᱩᱞᱤᱥ ᱫᱚ ᱪᱮᱫ ᱠᱟᱱᱟ ᱠᱚ? ᱯᱩᱞᱤᱥ ᱫᱚ ᱡᱟᱥᱴ ᱢᱤᱫᱴᱮᱱ ᱟᱫᱮᱥ ᱨᱮᱱ ᱢᱤᱫᱴᱮᱱ ᱪᱟᱠᱚᱨ ᱠᱟᱱᱟ ᱠᱚ᱾ ᱩᱱᱠᱩ ᱪᱮᱫ ᱞᱮᱠᱟ ᱠᱚ ᱱᱤᱨᱫᱮᱥ ᱠᱟᱜ ᱠᱚᱣᱟ, ᱡᱮᱵᱷᱟᱵᱮ ᱠᱚ ᱵᱤᱦᱮᱵᱽ ᱠᱟᱫᱟ, ᱥᱟᱫᱷᱟᱨᱚᱱᱛᱚ ᱵᱚᱱ ᱧᱮᱞᱟ ᱯᱩᱞᱤᱥ ᱫᱚ ᱡᱮ ᱚᱨᱰᱟᱨ ᱠᱚ ᱧᱟᱢᱟ᱾ ᱟᱞᱮ ᱵᱤᱠᱟᱥ ᱵᱷᱚᱵᱚᱱ ᱫᱚ ᱥᱮᱴᱮᱨ ᱜᱮ ᱵᱟᱠᱚ ᱥᱮᱴᱮᱨ ᱦᱚᱪᱚ ᱟᱠᱟᱫ ᱞᱮᱭᱟ᱾ ᱛᱚ ᱚᱸᱰᱮ ᱠᱷᱚᱱ ᱡᱚᱠᱷᱚᱱ ᱛᱚᱞᱟ ᱠᱟᱛᱮ, ᱡᱳᱨ ᱯᱩᱨᱵᱚᱠ ᱞᱟᱴᱷᱤ ᱪᱟᱨᱡᱽ ᱠᱟᱛᱮ ᱥᱮ ᱫᱷᱟᱠᱠᱟ ᱫᱷᱟᱹᱠᱠᱤ ᱢᱩᱠᱷᱟ ᱠᱚ ᱤᱫᱤ ᱠᱮᱫ ᱞᱮᱭᱟ, ᱛᱚ ᱦᱟᱸᱰᱮ ᱛᱷᱟᱱᱟ ᱨᱮᱦᱚᱸ ᱠᱚ ᱢᱮᱱ ᱞᱮᱫᱟ ᱡᱮ ᱟᱯᱮ ᱚᱠᱚᱭ ᱥᱟᱛᱮ ᱯᱮ ᱡᱳᱜᱟᱡᱳᱜᱽ ᱦᱚᱪᱚ ᱯᱮ ᱢᱮᱱᱫᱟ᱾ ᱟᱫᱚ ᱞᱮ ᱢᱮᱱᱫᱟ ᱪᱮᱫ ᱱᱚᱣᱟ ᱫᱚ ᱤᱝᱨᱮᱡᱽ ᱞᱮᱠᱟ ᱥᱟᱥᱚᱱ ᱦᱩᱭᱩᱜ ᱠᱟᱱᱟ ᱥᱮ ᱪᱮᱫ? ᱟᱞᱮ ᱛᱷᱟᱱᱟ ᱨᱮ ᱟᱹᱜᱩ ᱠᱟᱛᱮ ᱯᱮ ᱢᱮᱱ ᱮᱫᱟ ᱚᱠᱚᱭ ᱥᱟᱛᱮ ᱯᱮ ᱡᱳᱜᱟᱡᱳᱜᱟ? ᱟᱞᱮ ᱚᱸᱰᱮ ᱛᱤᱱᱟᱹᱜ ᱜᱚᱱᱚᱛᱟᱱᱛᱨᱤᱠ ᱯᱚᱫᱽᱫᱷᱚᱛᱤ ᱞᱮ ᱪᱟᱞᱟᱜ ᱠᱟᱱ ᱛᱟᱦᱮᱱᱟ᱾ ᱥᱟᱹᱨᱤ ᱠᱟᱛᱷᱟ ᱢᱮᱱ ᱠᱷᱟᱡ ᱫᱚ, ᱡᱟᱦᱟᱸᱭ ᱥᱟᱛᱮ ᱧᱟᱯᱟᱢᱚᱜ ᱠᱟᱛᱷᱟ ᱛᱟᱦᱮᱸ ᱠᱟᱱᱟ, ᱚᱸᱰᱮ ᱫᱚ ᱵᱟᱠᱚ ᱥᱮᱴᱮᱨ ᱦᱚᱪᱚ ᱟᱠᱟᱫ ᱞᱮᱭᱟ᱾ ᱠᱤᱱᱛᱩ ᱦᱚᱸᱜᱼᱚᱭ ᱯᱟᱥᱮᱡ ᱫᱤᱥᱚᱢ ᱦᱚᱲ ᱡᱮᱵᱷᱟᱵᱮ ᱠᱚ ᱨᱟᱣᱟᱡᱽ ᱠᱚ ᱨᱟᱠᱟᱵ ᱟᱠᱟᱫᱟ, ᱡᱩᱫᱤ ᱡᱚᱱᱚᱜᱚᱱ ᱡᱩᱫᱤ ᱠᱚ ᱠᱷᱚᱡᱽ ᱞᱮᱱ ᱠᱷᱟᱡ, ᱚᱠᱚᱭ ᱥᱚᱨᱠᱟᱨᱟᱜ ᱦᱚᱸ ᱚᱱᱟ ᱰᱤᱱᱟᱭ ᱨᱮᱭᱟᱜ ᱠᱷᱚᱢᱚᱛᱟ ᱵᱟᱹᱱᱩᱜ ᱛᱟᱭᱟ᱾ ᱚᱱᱟ ᱫᱤᱠ ᱫᱤᱭᱮ ᱫᱚᱧ ᱢᱮᱱᱟ, ᱟᱥᱟᱜ ᱠᱟᱹᱱᱟᱹᱧ ᱩᱱᱠᱩ ᱴᱷᱮᱱ ᱥᱮᱴᱮᱨ ᱟᱠᱟᱱᱟ᱾ ᱮᱱᱠᱷᱟᱱ ᱜᱚᱢᱠᱮ, ᱱᱚᱜᱼᱚᱭ ᱮᱢ ᱞᱟᱹᱭᱫᱟ, ᱯᱩᱞᱤᱥ ᱢᱟ ᱟᱯᱮ ᱠᱚ ᱟᱴᱚᱠ ᱟᱫ ᱯᱮᱭᱟ, ᱮᱱᱠᱷᱟᱱ ᱪᱮᱫ ᱠᱟᱹᱭ ᱪᱮᱫ ᱛᱟᱦᱮᱸ ᱠᱟᱱ ᱛᱟᱯᱮᱭᱟ ᱟᱨ ᱪᱮᱫᱟᱜ ᱠᱚ ᱟᱴᱚᱠ ᱟᱫ ᱯᱮᱭᱟ ᱠᱚ? ᱪᱮᱫ ᱯᱨᱚᱵᱞᱮᱢ ᱦᱩᱭ ᱞᱮᱱᱟ? ᱠᱟᱹᱭ ᱫᱚ ᱪᱮᱫ ᱜᱮ ᱵᱟᱝ ᱛᱟᱦᱮᱸ ᱠᱟᱱᱟ᱾ ᱜᱚᱱᱚᱛᱟᱱᱛᱨᱤᱠ ᱫᱤᱥᱚᱢ ᱨᱮ ᱟᱵᱚ ᱵᱚᱱ ᱵᱟᱲᱟᱭᱟ, ᱡᱟᱦᱟᱸᱭ ᱥᱚᱨᱠᱟᱨ ᱜᱮᱭ ᱛᱟᱦᱮᱱ, ᱩᱱᱤ ᱵᱟᱭ ᱠᱷᱚᱡᱚᱜᱼᱟ᱾ ᱵᱤᱥᱮᱥ ᱠᱟᱛᱮ ᱱᱩᱭ ᱥᱚᱨᱠᱟᱨ ᱨᱮ ᱟᱵᱚ ᱵᱚᱱ ᱵᱟᱲᱟᱭ ᱜᱮᱭᱟ, ᱥᱮ ᱱᱚᱣᱟ ᱞᱟᱦᱟᱨᱮ ᱥᱚᱨᱠᱟᱨ ᱪᱮᱫ ᱠᱚ ᱪᱤᱠᱟᱹᱣ ᱠᱟᱫᱟ, ᱡᱩᱜᱮ ᱡᱩᱜᱮ ᱟᱵᱚ ᱡᱟᱦᱟᱸᱭ ᱛᱟᱭᱱᱚᱢ ᱥᱨᱮᱱᱤ ᱨᱮᱱ ᱦᱚᱲ ᱢᱮᱱᱟᱜ ᱵᱚᱱᱟ, ᱟᱵᱚ ᱟᱹᱫᱤᱵᱟᱹᱥᱤ ᱠᱚ ᱢᱮᱱ ᱵᱚᱱ ᱥᱮ ᱡᱟᱦᱟᱸᱭ ᱞᱮᱠᱟ ᱜᱮ, ᱟᱵᱚ ᱫᱚᱠᱚ ᱵᱮᱵᱚᱦᱟᱨ ᱟᱹᱜᱩ ᱟᱠᱟᱫ ᱵᱚᱱᱟ ᱡᱮ ᱟᱡ ᱪᱮᱫ ᱞᱮᱠᱟᱭ ᱢᱮᱱᱟ ᱚᱱᱠᱟ ᱪᱟᱞᱟᱜ ᱢᱮ, ᱛᱟᱦᱞᱮ ᱴᱷᱤᱠ ᱜᱮᱭᱟ᱾ ᱟᱢ ᱡᱚᱠᱷᱚᱱ ᱜᱮ ᱟᱢᱟᱜ ᱚᱫᱷᱤᱠᱟᱨᱮᱢ ᱠᱷᱚᱡᱚᱜᱼᱟ, ᱥᱮ ᱥᱚᱨᱠᱟᱨ ᱡᱚᱠᱷᱚᱱ ᱟᱢᱟᱜ ᱴᱨᱟᱭᱵᱮᱞ ᱰᱮᱵᱷᱞᱚᱯᱢᱮᱱᱴ ᱞᱟᱹᱜᱤᱫ ᱡᱟᱦᱟᱸ ᱴᱟᱠᱟ ᱦᱤᱡᱩᱜ ᱠᱟᱱᱟ, ᱚᱱᱟ ᱚᱠᱟᱨᱮᱭ ᱠᱷᱚᱨᱪᱟᱭᱮᱫᱟ, ᱟᱢ ᱯᱨᱚᱥᱱᱚᱭᱮᱭᱟᱢ᱾ ᱟᱢ ᱡᱚᱠᱷᱚᱱ ᱦᱳᱥᱴᱮᱞ ᱪᱮᱫᱟᱜ ᱞᱟᱥᱴ 3 ᱤᱭᱟᱨᱥ ᱨᱮ ᱱᱚᱛᱩᱱ ᱦᱳᱥᱴᱮᱞ ᱵᱟᱝ ᱵᱮᱱᱟᱣ ᱠᱟᱱᱟ, ᱪᱮᱫᱟᱜ ᱵᱚᱱᱫᱚᱜ ᱠᱟᱱᱟ, ᱪᱮᱫᱟᱜ ᱱᱤᱛ ᱦᱚᱸ ᱢᱟᱪᱮᱫ ᱱᱤᱭᱳᱜᱽ ᱵᱟᱝ ᱦᱩᱭᱩᱜ ᱠᱟᱱᱟ, ᱪᱮᱫᱟᱜ ᱡᱳᱜᱽᱜᱚ ᱥᱤᱠᱠᱷᱚᱠ ᱟᱵᱚᱨᱮᱱ ᱠᱚ ᱵᱚᱧᱪᱤᱛᱚᱜ ᱠᱟᱱᱟ, ᱥᱚᱨᱠᱟᱨ ᱡᱚᱠᱷᱚᱱᱮᱢ ᱯᱨᱚᱥᱱᱚᱭᱮᱭᱟ, ᱩᱱᱤ ᱫᱚᱭ ᱠᱷᱚᱡᱚᱜᱼᱟ ᱱᱚᱣᱟ ᱠᱚ ᱠᱟᱛᱷᱟᱭ ᱫᱟᱵᱟᱣ ᱨᱮᱭᱟᱜ᱾ ᱱᱚᱣᱟ ᱠᱚ ᱯᱨᱚᱥᱱᱚ ᱢᱟᱱᱮ ᱫᱚ ᱪᱮᱫ? ᱩᱱᱤᱭᱟᱜ ᱫᱩᱨᱵᱚᱞᱚᱛᱟ ᱯᱨᱚᱠᱟᱥᱚᱜᱼᱟ᱾ ᱱᱚᱣᱟ ᱫᱚ ᱱᱮ ᱦᱚᱲᱟᱜ ᱢᱚᱡᱽ ᱞᱟᱹᱜᱤᱫ ᱫᱚ ᱵᱟᱝ, ᱩᱱᱤ ᱟᱭᱟᱜ ᱫᱩᱨᱵᱚᱞᱚᱛᱟ ᱯᱨᱚᱠᱟᱥ ᱞᱟᱹᱜᱤᱫ ᱩᱱ ᱢᱟᱨᱟᱝ ᱩᱱᱤ ᱯᱷᱳᱨᱥᱯᱷᱩᱞ ᱱᱚᱣᱟ ᱫᱚᱭ ᱠᱟᱹᱢᱤ ᱟᱠᱟᱫᱟ ᱜᱚᱢᱠᱮ᱾ ᱮᱠᱟᱞ ᱛᱮᱜᱮ ᱜᱚᱢᱠᱮ, ᱱᱤᱭᱟᱹ ᱞᱟᱦᱟ ᱦᱚᱸ ᱟᱞᱮ ᱞᱮ ᱧᱮᱞ ᱞᱮᱫᱟ, ᱢᱤᱫᱴᱟᱝ ᱨᱟᱭᱜᱚᱸᱡᱽ ᱤᱭᱩᱱᱤᱵᱷᱟᱨᱥᱤᱴᱤ ᱨᱮ ᱢᱤᱫᱴᱟᱝ ᱟᱱᱫᱳᱞᱚᱱ ᱯᱮ ᱪᱟᱞᱟᱣ ᱞᱮᱫᱟ, ᱵᱷᱮᱜᱟᱨ ᱛᱮ ᱥᱟᱱᱛᱟᱲᱤ ᱰᱤᱯᱟᱨᱴᱢᱮᱱᱴ ᱪᱟᱹᱞᱩ ᱞᱟᱹᱜᱤᱫ ᱛᱮ, ᱚᱱᱟ ᱦᱚᱸ ᱚᱱᱩᱢᱳᱫᱚᱱ ᱫᱚ ᱧᱟᱢ ᱟᱠᱟᱱᱟ᱾ ᱟᱨ ᱱᱤᱭᱟᱹ ᱯᱚᱨᱮ ᱟᱨᱚ ᱢᱤᱫᱴᱟᱝ ᱱᱚᱣᱟ ᱢᱤᱫᱴᱟᱝ ᱟᱱᱫᱳᱞᱚᱱ ᱯᱮ ᱪᱟᱞᱟᱣ ᱠᱮᱫᱟ, ᱮᱱᱠᱷᱟᱱ ᱥᱚᱨᱠᱟᱨ ᱴᱷᱮᱱ ᱟᱨ ᱪᱮᱫ ᱪᱮᱫ ᱰᱤᱢᱟᱱᱰ ᱠᱚ ᱢᱮᱱᱟᱜ ᱟᱠᱟᱫᱟ? ᱵᱟᱝ, ᱥᱚᱨᱠᱟᱨ ᱴᱷᱮᱱ ᱫᱚ ᱵᱤᱵᱷᱤᱱᱱᱚ ᱨᱚᱠᱚᱢ ᱰᱤᱢᱟᱱᱰ ᱢᱮᱱᱟᱜᱼᱟ᱾ ᱟᱵᱚ ᱟᱹᱫᱤᱵᱟᱹᱥᱤᱭᱟᱜ ᱥᱟᱝᱵᱤᱫᱷᱟᱱᱤᱠ ᱟᱭᱢᱟ ᱨᱚᱠᱚᱢ ᱚᱫᱷᱤᱠᱟᱨ ᱢᱮᱱᱟᱜᱼᱟ᱾ ᱚᱫᱷᱤᱠᱟᱨ ᱢᱚᱫᱽᱫᱷᱮ ᱨᱮ ᱟᱵᱚ ᱵᱚᱱ ᱧᱮᱞ ᱟᱠᱟᱫᱟ, ᱢᱤᱫᱴᱮᱱ ᱚᱱᱱᱚᱛᱚᱢᱚ ᱫᱟᱹᱵᱤ ᱦᱩᱭᱩᱜ ᱠᱟᱱ ᱛᱟᱵᱚᱱᱟ ᱟᱵᱚᱣᱟᱜ ᱡᱚᱞ ᱡᱚᱝᱜᱚᱞ ᱡᱚᱢᱤᱱ ᱚᱫᱷᱤᱠᱟᱨ ᱢᱮᱱᱟᱜ ᱛᱟᱵᱚᱱᱟ, ᱡᱟᱦᱟᱸ ᱫᱚ ᱟᱹᱫᱤᱵᱟᱹᱥᱤ ᱚᱫᱽᱫᱷᱩᱥᱤᱛ ᱮᱞᱟᱠᱟ ᱨᱮ ᱯᱚᱧᱪᱚᱢ ᱛᱚᱯᱚᱥᱤᱞ ᱞᱟᱹᱜᱩᱜ ᱢᱟ, ᱚᱸᱰᱮ ᱯᱷᱚᱨᱮᱥᱴ ᱨᱟᱭᱤᱴ ᱮᱠᱴ ᱞᱟᱹᱜᱩᱜᱼᱟ᱾ ᱛᱚ ᱚᱱᱟ ᱠᱷᱟᱹᱛᱤᱨ ᱫᱷᱟᱨᱟ ᱦᱚᱸᱭ ᱮᱢ ᱠᱟᱫᱟ ᱥᱮᱱᱴᱨᱟᱞ ᱜᱚᱵᱷᱚᱨᱱᱢᱮᱱᱴ ᱦᱚᱸ, ᱵᱤᱵᱷᱤᱱᱱᱚ ᱡᱟᱭᱜᱟ ᱨᱮ ᱯᱚᱥᱪᱤᱢ ᱵᱚᱝᱜᱚ, ᱵᱷᱟᱨᱚᱛ ᱫᱤᱥᱚᱢ ᱨᱮ ᱠᱤᱪᱷᱩ ᱯᱚᱱᱚᱛ ᱨᱮ ᱱᱚᱣᱟ ᱡᱤᱱᱤᱥ ᱢᱮᱱᱟᱜᱼᱟ᱾ ᱛᱚ ᱱᱚᱰᱮ ᱦᱚᱸ ᱡᱟᱛᱮ ᱱᱚᱣᱟ ᱯᱷᱩᱞᱯᱷᱤᱞ ᱞᱟᱹᱜᱩᱜ ᱢᱟ, ᱱᱚᱰᱮ ᱴᱮᱠᱱᱤᱠᱮᱞᱤ ᱢᱤᱫᱴᱮᱡ ᱯᱟᱨᱴ ᱢᱮᱱᱟᱜᱼᱟ᱾ ᱱᱩᱭ ᱯᱚᱱᱚᱛ ᱥᱚᱨᱠᱟᱨ ᱫᱚ ᱯᱚᱧᱪᱚᱢ ᱛᱚᱯᱚᱥᱤᱞ ᱨᱮ ᱢᱤᱫᱴᱮᱡ ᱯᱟᱨᱴ ᱮ ᱮᱢ ᱟᱠᱟᱱᱟ, ᱚᱱᱟ ᱨᱮᱭᱟᱜ ᱢᱤᱫᱴᱮᱡ ᱯᱟᱨᱴ ᱫᱚ ᱦᱩᱭᱩᱜ ᱠᱟᱱᱟ ᱴᱨᱟᱭᱵᱮᱞ ᱮᱰᱵᱟᱭᱡᱟᱨᱤ ᱠᱟᱣᱩᱱᱥᱤᱞ, ᱠᱤᱱᱛᱩ ᱱᱚᱣᱟ ᱥᱚᱢᱯᱩᱨᱱᱚ ᱵᱷᱟᱵᱮ ᱵᱟᱭ ᱮᱢ ᱟᱠᱟᱱᱟ᱾ ᱱᱚᱣᱟ ᱢᱤᱫᱴᱮᱡ ᱫᱟᱹᱵᱤ ᱢᱮᱱᱟᱜᱼᱟ, ᱡᱩᱫᱤᱭᱳ ᱟᱞᱮᱨᱮᱱ ᱵᱤᱫᱷᱟᱭᱚᱠ ᱱᱚᱣᱟ 17/2/2025 ᱨᱮ ᱵᱤᱫᱷᱟᱱ ᱥᱚᱵᱷᱟ ᱨᱮ ᱨᱚᱲ ᱟᱠᱟᱫᱟ᱾ ᱟᱨ ᱢᱤᱫᱴᱮᱡ ᱚᱱᱱᱚᱛᱚᱢᱚ ᱫᱟᱹᱵᱤ ᱡᱟᱦᱟᱸ ᱵᱚᱱ ᱧᱮᱞ ᱟᱠᱟᱫᱟ, ᱵᱟᱨ ᱵᱟᱨ ᱫᱤᱥᱚᱢ ᱨᱮᱵᱚᱱ ᱧᱮᱞ ᱮᱫᱟ ᱡᱮ ᱱᱤᱛᱚᱜ ᱯᱷᱮᱠ ST ᱫᱚ ᱞᱟᱦᱟ ᱠᱷᱚᱡ ᱦᱚᱸ ᱛᱟᱦᱮᱸ ᱠᱟᱱᱟ, ᱱᱤᱛᱚᱜ ᱧᱮᱞ ᱧᱟᱢᱚᱜ ᱠᱟᱱᱟ᱾ ᱠᱤᱱᱛᱩ ᱱᱚᱣᱟ ᱪᱤᱠᱟᱛᱮ ᱦᱩᱭ ᱫᱟᱲᱮᱭᱟᱜᱼᱟ? ᱱᱚᱣᱟ ᱞᱟᱹᱜᱤᱫ ᱛᱮ ᱢᱤᱫᱴᱮᱡ ᱛᱚᱫᱚᱱᱛᱚ ᱠᱚᱢᱤᱥᱚᱱ ᱵᱮᱱᱟᱣ ᱚᱱᱱᱚᱛᱚᱢᱚ ᱟᱵᱚᱣᱟᱜ ᱫᱟᱹᱵᱤ ᱠᱟᱱᱟ᱾ ᱱᱚᱣᱟ ᱡᱩᱫᱤ ᱪᱟᱞᱟᱣ ᱤᱫᱤ ᱠᱷᱟᱡ, ᱚᱱᱟ ᱠᱷᱟᱹᱛᱤᱨ ᱵᱤᱫᱷᱟᱱ ᱥᱚᱵᱷᱟ ᱨᱮ ᱨᱚᱲ ᱟᱠᱟᱫᱟᱭ ᱟᱞᱮᱨᱮᱱ ᱵᱤᱫᱷᱟᱭᱚᱠ, ᱱᱚᱣᱟ ᱛᱚᱫᱚᱱᱛᱚ ᱠᱚᱢᱤᱥᱚᱱ ᱵᱮᱴᱷᱟᱣ᱾ ᱮᱵᱚᱝ ᱟᱵᱚᱨᱮᱱ ᱥᱟᱢᱟᱡᱤᱠ ᱥᱚᱝᱜᱚᱴᱷᱚᱱ ᱦᱚᱸ ᱵᱤᱵᱷᱤᱱᱱᱚ ᱵᱷᱟᱵᱮ ᱱᱚᱣᱟ ᱠᱚ ᱠᱟᱹᱢᱤ ᱠᱟᱱᱟ᱾ ᱛᱚ ᱥᱚᱨᱵᱚᱯᱩᱨᱤ ᱡᱟᱦᱟᱸ ᱟᱵᱚ ᱴᱨᱟᱭᱵᱮᱞ ᱰᱮᱵᱷᱞᱚᱯᱢᱮᱱᱴ ᱨᱮᱭᱟᱜ ᱯᱷᱟᱱᱰ ᱴᱟᱠᱟ ᱮᱞᱚᱴᱚᱜ ᱠᱟᱱ, ᱥᱮᱱᱴᱨᱟᱞ ᱮ ᱮᱢᱚᱜ ᱠᱟᱱᱟ, ᱥᱴᱮᱴ ᱞᱟᱥᱴ 3 ᱤᱭᱟᱨᱥ ᱨᱮ 50% ᱠᱷᱚᱱ ᱡᱟᱹᱥᱛᱤ ᱴᱟᱠᱟ ᱵᱟᱭ ᱠᱷᱚᱨᱪᱟ ᱫᱟᱲᱮ ᱟᱠᱟᱫᱟ᱾ ᱢᱟᱱᱮ ᱩᱱᱤ ᱫᱚᱭ ᱢᱮᱱ ᱦᱚᱪᱚᱭᱮᱫᱟ ᱮᱛᱚ ᱜᱮ ᱰᱮᱵᱷᱞᱚᱯᱢᱮᱱᱴ ᱦᱩᱭ ᱠᱟᱱᱟ, ᱚᱱᱟ ᱴᱟᱠᱟ ᱨᱩᱣᱟᱹᱲᱚᱜ ᱠᱟᱱᱟ᱾ ᱠᱤ ᱥᱟᱹᱨᱤ ᱜᱮ ᱠᱤ ᱟᱵᱚᱣᱟᱜ ᱴᱨᱟᱭᱵᱮᱞ ᱮᱞᱟᱠᱟ ᱥᱤᱠᱠᱷᱟ, ᱥᱟᱥᱛᱷᱚ ᱵᱟ ᱪᱟᱨᱫᱤᱠᱮ ᱰᱮᱵᱷᱞᱚᱯ ᱦᱩᱭ ᱠᱟᱱᱟ? ᱡᱩᱫᱤ ᱚᱱᱟ ᱴᱟᱠᱟ ᱵᱟᱭ ᱠᱷᱚᱨᱪᱟ ᱞᱮᱠᱷᱟᱡ, ᱚᱱᱟ ᱴᱟᱠᱟ ᱚᱠᱟᱨᱮ ᱪᱟᱞᱟᱜ ᱠᱟᱱᱟ? ᱱᱚᱣᱟ ᱫᱚ ᱟᱵᱚᱣᱟᱜ ᱥᱟᱝᱵᱤᱫᱷᱟᱱᱤᱠ ᱚᱫᱷᱤᱠᱟᱨ ᱠᱟᱱᱟ ᱩᱱᱤ ᱠᱩᱞᱤ ᱨᱮᱭᱟᱜ᱾ ᱡᱚᱠᱷᱚᱱ ᱜᱮ ᱱᱚᱣᱟ ᱠᱚᱵᱚᱱ ᱠᱩᱞᱤᱭᱮᱫ ᱠᱚᱣᱟ, ᱛᱚᱠᱷᱚᱱ ᱜᱮ ᱟᱵᱚ ᱪᱮᱛᱟᱱ ᱨᱮᱦᱚᱸ ᱚᱱᱠᱟ ᱱᱟᱦᱟᱪᱟᱨ ᱦᱤᱡᱩᱜ ᱠᱟᱱᱟ᱾ ᱮᱠᱫᱚᱢ, ᱮᱠᱫᱚᱢ ᱜᱚᱢᱠᱮ᱾ ᱟᱨ ᱚᱱᱟ ᱪᱤᱛᱟᱹᱨ ᱦᱚᱸ ᱢᱤᱫ ᱫᱷᱟᱣ ᱵᱚᱱ ᱧᱮᱞᱟ, ᱚᱸᱰᱮ ᱪᱮᱫ ᱮᱢ ᱞᱟᱹᱭᱫᱟ, ᱚᱱᱟ ᱵᱟᱭᱤᱴ ᱢᱤᱫ ᱡᱚᱱ ᱵᱚᱱ ᱟᱸᱡᱚᱢᱟ, ᱚᱠᱟ ᱡᱟᱦᱟᱸ ᱛᱤᱥ ᱠᱚ ᱮᱨᱮᱥᱴ ᱮᱫ ᱢᱮᱭᱟ, ᱩᱱ ᱡᱚᱠᱷᱚᱱ ᱪᱮᱫ ᱮᱢ ᱞᱟᱹᱭ ᱦᱚᱪᱚᱭᱮᱫᱟ, ᱠᱟᱹᱴᱤᱡ ᱵᱚᱱ ᱟᱸᱡᱚᱢᱟ᱾ কিন্তু এখানকার আন্দোলনের আমি ছাত্র নই, আমি প্রফেসর বাপি সোরেন। আজকে আমরা সান্তালি এডুকেশন বোর্ডের দাবিতে এখানে এসেছিলাম। এই পুলিশ বারবার একটা শান্তিপূর্ণ গণতান্ত্রিক আন্দোলন করতে দেয়নি। ᱦᱳᱭ ᱜᱚᱢᱠᱮ, ᱚᱸᱰᱮ ᱠᱚ ᱮᱨᱮᱥᱴ ᱮᱫ ᱢᱮᱭᱟ ᱠᱚ, ᱧᱮᱞᱚᱜ ᱠᱟᱱᱟ ᱡᱮ ᱚᱸᱰᱮ ᱵᱷᱮᱱ ᱨᱮᱠᱚ ᱨᱟᱠᱟᱵ ᱮᱫ ᱢᱮᱭᱟ, ᱟᱨ ᱟᱢᱮᱢ ᱞᱟᱹᱭᱫᱟ ᱡᱮ ᱟᱢ ᱫᱚ ᱯᱨᱚᱯᱷᱮᱥᱚᱨ ᱠᱟᱱᱟᱢ, ᱯᱨᱚᱯᱷᱮᱥᱚᱨ ᱵᱟᱯᱤ ᱥᱚᱨᱮᱱ ᱠᱟᱱᱟᱢ, ᱮᱱᱛᱮ ᱨᱮᱦᱚᱸ ᱵᱷᱮᱱ ᱜᱟᱹᱰᱤ ᱨᱮᱠᱚ ᱤᱫᱤᱭᱮᱫ ᱢᱮᱭᱟ᱾ ᱮᱱᱠᱷᱟᱱ ᱪᱮᱫ ᱚᱸᱰᱮ, ᱢᱟᱱᱮ, ᱪᱮᱫ ᱠᱚ ᱞᱟᱹᱭ ᱦᱚᱪᱚᱭᱮᱫᱟ? ᱚᱸᱰᱮ ᱯᱩᱞᱤᱥ ᱡᱟᱦᱟᱸ ᱞᱮᱠᱟ ᱠᱚ ᱟᱴᱚᱠ ᱤᱫᱤᱭᱮᱫ ᱢᱮᱭᱟ ᱠᱚ, ᱩᱱᱠᱩ ᱠᱚ ᱞᱟᱹᱭ ᱵᱟᱝ ᱠᱚ ᱞᱟᱹᱭ ᱦᱚᱪᱚᱣᱟᱢ ᱠᱟᱱᱟ ᱠᱚ᱾ ᱱᱚᱣᱟ ᱤᱫᱤ ᱠᱟᱛᱮ ᱪᱮᱫ ᱮᱢ ᱞᱟᱹᱭᱟ ᱜᱚᱢᱠᱮ? ᱵᱟᱝ, ᱱᱚᱰᱮ ᱦᱟᱸᱜ ᱢᱤᱫᱴᱮᱡ ᱡᱤᱱᱤᱥ, ᱚᱱᱟ ᱵᱷᱤᱰᱤᱭᱳ ᱯᱷᱩᱴᱮᱡᱽ ᱡᱩᱫᱤ ᱢᱚᱡᱽ ᱛᱮᱯᱮ ᱧᱮᱞ ᱞᱮᱠᱷᱟᱡ, ᱤᱭᱩᱱᱤᱯᱷᱚᱨᱢ ᱵᱟᱞᱟ ᱪᱷᱟᱲᱟ ᱦᱚᱸ ᱠᱤᱱᱛᱩ ᱟᱭᱢᱟ ᱥᱤᱵᱷᱤᱞ ᱰᱨᱮᱥ ᱛᱮᱠᱚ ᱛᱟᱦᱮᱸ ᱠᱟᱱᱟ᱾ ᱦᱮᱸ᱾ ᱩᱱᱠᱩ ᱠᱤᱱᱛᱩ ᱠᱚ ᱚᱨ ᱤᱫᱤᱭᱮᱫᱤᱧ ᱠᱟᱱᱟ᱾ ᱤᱧ ᱢᱤᱫᱴᱮᱡ ᱤᱧ ᱢᱮᱛᱟ ᱫᱮ ᱠᱟᱱᱟ, ᱤᱧᱟᱹᱜ ᱠᱟᱛᱷᱟ ᱛᱚ ᱢᱮᱱᱟᱜ ᱛᱤᱧᱟᱹ, ᱥᱮ ᱤᱧ ᱫᱮᱡᱚᱜ ᱠᱷᱟᱡ ᱯᱮ ᱮᱨᱮᱥᱴ ᱤᱧᱟ, ᱢᱚᱡᱽ ᱛᱮ ᱮᱨᱮᱥᱴ ᱤᱧ ᱯᱮ᱾ ᱠᱤᱱᱛᱩ ᱩᱱᱠᱩ ᱡᱮᱵᱷᱟᱵᱮ ᱠᱚ ᱵᱤᱦᱮᱵᱽ ᱠᱮᱫᱟ, ᱯᱩᱞᱤᱥ ᱠᱷᱚᱡ ᱡᱟᱹᱥᱛᱤᱧ ᱧᱮᱞᱮᱫ ᱠᱚᱣᱟ ᱚᱸᱰᱮ ᱦᱟᱸᱜ, ᱪᱷᱚᱵᱤ ᱧᱮᱞ ᱯᱮ ᱦᱟᱸᱜ, ᱡᱩᱫᱤ ᱡᱟᱦᱟᱸᱭ ᱵᱷᱤᱰᱤᱭᱳ ᱯᱷᱩᱴᱮᱡᱽ ᱯᱮ ᱧᱮᱞ ᱠᱷᱟᱡ, ᱥᱤᱵᱷᱤᱞ ᱰᱨᱮᱥ ᱛᱮ ᱢᱮᱱᱟᱜ ᱠᱚᱣᱟ᱾ ᱠᱤᱱᱛᱩ ᱟᱵᱚ ᱯᱚᱥᱪᱤᱢ ᱵᱚᱝᱜᱚ ᱯᱩᱞᱤᱥ ᱮᱠᱴ ᱫᱚ ᱡᱟᱦᱟᱸᱭ ᱢᱮᱱᱫᱟ, ᱟᱯᱮ ᱯᱮ ᱵᱟᱲᱟᱭᱟ, ᱤᱧ ᱦᱚᱸ ᱯᱨᱟᱠᱛᱚᱱ ᱯᱩᱞᱤᱥ ᱜᱤᱧ ᱛᱟᱦᱮᱸ ᱠᱟᱱᱟ, ᱯᱩᱞᱤᱥ ᱠᱚᱨᱢᱤ ᱜᱮ᱾ ᱯᱩᱞᱤᱥ ᱮᱠᱴ ᱪᱮᱫ ᱮ ᱢᱮᱱ ᱮᱫᱟ? ᱡᱟᱦᱟᱸ ᱡᱟᱭᱜᱟ ᱨᱮ ᱰᱤᱭᱩᱴᱤᱢ ᱪᱟᱞᱟᱜ ᱠᱷᱟᱡ ᱯᱨᱚᱯᱟᱨ ᱤᱭᱩᱱᱤᱯᱷᱚᱨᱢ ᱛᱟᱦᱮᱱ ᱦᱩᱭᱩᱜ ᱛᱟᱢᱟ, ᱮᱢᱚᱱ ᱠᱤ ᱵᱮᱪ ᱛᱟᱦᱮᱱ ᱦᱩᱭᱩᱜ ᱛᱟᱢᱟ, ᱟᱢ ᱚᱠᱚᱭ ᱠᱟᱱᱟᱢ, ᱚᱠᱟ ᱛᱷᱟᱱᱟ ᱠᱷᱚᱱ ᱰᱤᱭᱩᱴᱤ ᱠᱟᱱᱟᱢ᱾ ᱩᱱ ᱦᱤᱞᱳᱜ ᱤᱧ ᱧᱮᱞ ᱠᱮᱫᱟ ᱯᱩᱞᱤᱥ ᱛᱤᱱᱟᱹᱜ ᱜᱟᱱ ᱵᱟᱠᱚ ᱫᱷᱟᱠᱠᱟ ᱫᱷᱟᱹᱠᱠᱤ ᱤᱫᱤᱧ ᱠᱟᱱᱟ᱾ ᱚᱸᱰᱮ ᱦᱟᱸᱜ ᱠᱤᱪᱷᱩ ᱥᱤᱵᱷᱤᱞ ᱯᱟᱨᱥᱚᱱ ᱢᱮᱱᱟᱜ ᱠᱚᱣᱟ, ᱩᱱᱠᱩ ᱠᱤᱱᱛᱩ ᱦᱟᱹᱱᱤ ᱦᱟᱸᱜ ᱧᱮᱞ ᱛᱟᱵᱚᱱ ᱯᱮ ᱡᱮ ᱡᱳᱨ ᱯᱩᱨᱵᱚᱠ, ᱢᱟᱱᱮ, ᱱᱟᱥᱮ ᱱᱟᱥᱮ ᱞᱟᱹᱜᱤᱫ ᱛᱮ ᱵᱟᱹᱧ ᱵᱷᱤᱸᱫᱟᱹᱲ ᱞᱮᱱᱟ᱾ ᱧᱮᱞᱚᱜ ᱠᱟᱱᱟ ᱚᱸᱰᱮ ᱠᱤᱪᱷᱩ ᱥᱤᱵᱷᱤᱞ ᱰᱨᱮᱥ ᱦᱚᱨᱚᱜ ᱠᱟᱛᱮ ᱦᱚᱸ ᱢᱮᱱᱟᱜ ᱠᱟᱜ ᱠᱚᱣᱟ᱾ ᱦᱮᱸ, ᱮᱢᱚᱱ ᱠᱤ ᱤᱧᱟᱹᱜ ᱯᱤᱴᱷᱮ ᱦᱚᱸ ᱪᱳᱴ ᱞᱟᱜᱟᱣ ᱠᱟᱱᱟ, ᱯᱚᱨᱮ ᱟᱹᱰᱤ ᱚᱥᱩᱵᱤᱫᱷᱟ ᱦᱩᱭ ᱠᱟᱱᱟ, ᱰᱟᱠᱛᱟᱨᱤᱧ ᱧᱮᱞ ᱦᱚᱪᱚ ᱠᱟᱱᱟ᱾ ᱛᱚ ᱤᱧᱟᱹᱜ ᱯᱨᱚᱥᱱᱚ ᱫᱚ ᱦᱩᱭᱩᱜ ᱠᱟᱱᱟ, ᱱᱩᱠᱩ ᱫᱚᱠᱚ ᱚᱠᱚᱭ ᱠᱟᱱᱟ? ᱚᱸᱰᱮ ᱡᱟᱦᱟᱸᱭ ᱟᱢᱟᱜ ᱴᱷᱮᱞᱟ ᱴᱷᱮᱞᱤ ᱨᱮᱱ ᱫᱚ, ᱟᱞᱮ ᱟᱱᱫᱳᱞᱚᱱ, ᱪᱷᱟᱛᱨᱚ ᱠᱚ ᱟᱱᱫᱳᱞᱚᱱ ᱫᱟ, ᱢᱤᱫᱴᱮᱡ ᱯᱨᱚᱯᱷᱮᱥᱚᱨ ᱟᱪᱷᱮ, ᱡᱟᱭᱦᱳᱠ ᱠᱟᱱ ᱜᱮᱭᱟᱹᱧ, ᱠᱤᱱᱛᱩ ᱤᱧᱟᱹᱜ ᱢᱩᱞ ᱯᱩᱞᱤᱥ ᱠᱷᱚᱡ ᱦᱚᱸ ᱡᱟᱹᱥᱛᱤ ᱤᱧᱟᱹᱜ ᱫᱚ ᱢᱩᱞ ᱢᱩᱫᱽᱫᱟ ᱦᱩᱭᱩᱜ ᱠᱟᱱᱟ, ᱡᱟᱦᱟᱸᱭ ᱥᱟᱥᱚᱠ ᱵᱚᱨᱜᱚ ᱢᱮᱱᱟᱭᱟ, ᱩᱱᱤ ᱵᱟᱭ ᱠᱷᱚᱡᱚᱜ ᱠᱟᱱ ᱛᱟᱦᱮᱱᱟ ᱡᱮ ᱟᱵᱚᱣᱟᱜ ᱥᱟᱱᱛᱟᱞᱤ ᱮᱰᱩᱠᱮᱥᱚᱱ ᱵᱳᱨᱰ ᱱᱤᱭᱮᱛᱮ ᱚᱸᱰᱮᱧ ᱨᱚᱲ ᱢᱟ᱾ ᱟᱨ ᱤᱧ ᱠᱚ ᱧᱮᱞ ᱟᱠᱟᱫᱤᱧ ᱜᱮᱭᱟ, ᱤᱧ ᱞᱟᱹᱭ ᱠᱟᱫᱟ ᱡᱮ ᱟᱜᱮ ᱡᱟᱹᱛᱤ ᱛᱟᱨᱯᱚᱨ ᱨᱟᱡᱽᱱᱤᱛᱤ᱾ ᱡᱩᱜᱽ ᱡᱩᱜᱽ ᱠᱷᱚᱱ ᱱᱚᱣᱟ ᱱᱤᱛᱤ ᱛᱮᱵᱚᱱ ᱠᱟᱹᱢᱤ ᱟᱹᱜᱩᱭᱮᱫᱟᱹᱧ, ᱥᱮ ᱱᱚᱣᱟ ᱛᱮᱜᱮᱧ ᱞᱟᱦᱟ ᱟᱜᱟᱢᱤ ᱫᱤᱱ ᱨᱮ, ᱱᱤᱭᱟᱹ ᱜᱟᱱ ᱵᱤᱥᱥᱟᱥ ᱤᱧ ᱮᱢᱟᱵᱚᱱ ᱠᱟᱱᱟ᱾ ᱛᱚ ᱚᱱᱟᱛᱮ ᱵᱟᱨ ᱵᱟᱨ ᱤᱧ ᱠᱤᱱᱛᱩ ᱯᱨᱚᱛᱷᱚᱢ ᱥᱤᱠᱠᱷᱟ ᱦᱟᱞ ᱥᱟᱛᱷᱮ ᱥᱟᱛᱷᱮ ᱠᱤᱱᱛᱩ ᱱᱚᱣᱟ ᱦᱚᱸ ᱠᱟᱛᱷᱟᱧ ᱨᱚᱲ ᱟᱠᱟᱫᱟ ᱡᱮ ᱟᱞᱮ ᱥᱟᱶᱛᱟᱞᱤ ᱮᱰᱩᱠᱮᱥᱚᱱ ᱵᱳᱨᱰ, ᱟᱨ ᱛᱟᱭᱱᱚᱢ ᱨᱮ ᱦᱟᱸᱜ ᱠᱤᱱᱛᱩ ᱵᱟᱨ ᱵᱟᱨ ᱦᱟᱱᱮ ᱜᱟᱹᱰᱤ ᱨᱮᱠᱚ ᱵᱷᱚᱨᱟᱣ ᱞᱤᱫᱤᱧᱟ᱾ ᱩᱱ ᱥᱚᱢᱚᱭ ᱤᱧ ᱢᱮᱱᱮᱫ ᱠᱟᱱ ᱛᱟᱦᱮᱱᱟ ᱡᱮ ᱱᱩᱭ ᱯᱷᱮᱠ ᱢᱩᱠᱠᱷᱚᱢᱚᱱᱛᱨᱤ, ᱱᱩᱭ ᱯᱷᱮᱠ ST ᱡᱟᱦᱟᱸᱭ ᱠᱩᱥᱤᱭᱟᱜ ᱠᱟᱱᱟ, ᱱᱩᱭ ᱢᱩᱠᱠᱷᱚᱢᱚᱱᱛᱨᱤ᱾ ᱚᱱᱟ ᱞᱟᱦᱟ ᱨᱮ ᱠᱤᱱᱛᱩ ᱟᱨᱤᱧ ᱨᱚᱲ ᱞᱮᱫ ᱛᱟᱵᱚᱱᱟ, ᱯᱮ ᱧᱮᱞ ᱞᱮᱫᱟ ᱥᱮ ᱵᱟᱝ ᱦᱟᱸᱜ, ᱡᱮ ᱤᱧ ᱢᱮᱱ ᱞᱮᱫᱟᱹᱧ ᱡᱟᱦᱟᱸ ᱥᱚᱱᱫᱮᱥᱠᱷᱟᱞᱤ ᱢᱮᱱᱟᱜᱼᱟ, ᱡᱟᱦᱟᱸ ᱟᱵᱚ ᱯᱷᱮᱠ ᱵᱤᱫᱷᱟᱭᱚᱠ, ST ᱵᱤᱫᱷᱟᱭᱚᱠ ᱢᱮᱱᱟᱭᱟ, ᱚᱸᱰᱮ ᱠᱷᱚᱱ ᱤᱧ ᱛᱤᱸᱜᱩᱜᱼᱟ᱾ ᱚᱱᱟ ᱯᱚᱨ ᱠᱷᱚᱱ ᱜᱤᱧ ᱧᱮᱞ ᱮᱫᱟᱹᱧ ᱥᱚᱨᱠᱟᱨ ᱵᱤᱵᱷᱤᱱᱱᱚ ᱵᱷᱟᱵᱮ ᱫᱟᱵᱟᱣ ᱨᱮᱭᱟᱜ ᱪᱮᱥᱴᱟ ᱟᱠᱟᱫᱟᱭ ᱠᱤᱱᱛᱩ ᱜᱚᱢᱠᱮ᱾ ᱠᱤᱱᱛᱩ ᱤᱧᱟᱹᱜ ᱢᱩᱞ ᱯᱨᱚᱥᱱᱚ ᱫᱚ ᱦᱩᱭᱩᱜ ᱠᱟᱱᱟ, ᱯᱩᱞᱤᱥ ᱪᱷᱟᱲᱟ ᱱᱩᱠᱩ ᱥᱤᱵᱤᱞ ᱰᱨᱮᱥ ᱨᱮᱱ ᱫᱚᱠᱚ ᱚᱠᱚᱭ ᱠᱟᱱᱟ? ᱮᱠᱫᱚᱢ ᱜᱮ, ᱮᱠᱫᱚᱢ ᱜᱮ ᱜᱚᱢᱠᱮ᱾ ᱮᱱᱠᱷᱟᱱ ᱦᱚᱸᱜᱼᱚᱭ ᱡᱮ ᱟᱯᱮᱭᱟᱜ ᱡᱟᱦᱟᱸ ᱫᱟᱹᱵᱤ ᱛᱟᱦᱮᱸ ᱠᱟᱱᱟ, ᱚᱱᱟ ᱟᱱᱫᱳᱞᱚᱱ ᱛᱟᱞᱟᱛᱮ ᱡᱟᱦᱟᱸ ᱫᱟᱹᱵᱤ ᱯᱮ ᱨᱟᱠᱟᱵ ᱞᱮᱫᱟ, ᱢᱤᱫᱴᱟᱝ ᱫᱚ ᱵᱷᱮᱜᱟᱨ ᱛᱮ ᱥᱟᱱᱛᱟᱞᱤ ᱰᱤᱯᱟᱨᱴᱢᱮᱱᱴ, ᱚᱱᱟ ᱥᱟᱶᱛᱮ ᱧᱮᱞᱚᱜ ᱠᱟᱱᱟ ᱥᱟᱱᱛᱟᱞᱤ ᱥᱠᱩᱞ ᱠᱚᱦᱚᱸ ᱠᱚᱢ ᱜᱮᱭᱟ, ᱢᱟᱪᱮᱫ ᱠᱚᱦᱚᱸ ᱠᱚ ᱠᱚᱢ ᱜᱮᱭᱟ, ᱱᱚᱣᱟ ᱦᱚᱸ ᱰᱤᱢᱟᱱᱰ ᱢᱮᱱᱟᱜ ᱛᱟᱯᱮᱭᱟ᱾ ᱮᱱᱠᱷᱟᱱ ᱦᱚᱸᱜᱼᱚᱭ ᱡᱮ ᱟᱱᱫᱳᱞᱚᱱ ᱯᱮ ᱠᱚᱨᱟᱣ ᱮᱫᱟ, ᱥᱚᱨᱠᱟᱨ ᱠᱚ ᱟᱴᱚᱠ ᱯᱮᱭᱟ ᱠᱚ, ᱱᱚᱝᱠᱟ ᱱᱤᱭᱟᱹ ᱯᱚᱨᱮ ᱚᱠᱟ ᱞᱮᱠᱟ ᱯᱟᱹᱣᱲᱤ ᱠᱚᱯᱮ ᱞᱟᱦᱟᱭᱟ ᱜᱚᱢᱠᱮ? ᱚᱞᱨᱮᱰᱤ ᱡᱟᱭᱦᱳᱠ, ᱜᱚᱱᱚᱛᱚᱱᱛᱨᱚ ᱨᱮ ᱟᱢ ᱞᱟᱹᱲᱦᱟᱹᱭ ᱦᱩᱭᱩᱜ ᱛᱟᱢ ᱠᱷᱟᱡ ᱟᱢᱟᱜ ᱫᱟᱹᱵᱤ ᱵᱤᱵᱷᱤᱱᱱᱚ ᱵᱷᱟᱵᱮ ᱨᱟᱠᱟᱵ ᱦᱩᱭᱩᱜ ᱛᱟᱢᱟ᱾ ᱛᱚ ᱤᱧ ᱵᱟᱨ ᱵᱟᱨ ᱢᱤᱫᱴᱮᱡ ᱠᱟᱛᱷᱟᱧ ᱢᱮᱱ ᱠᱟᱫᱟ, ᱥᱚᱢᱟᱡᱽ ᱱᱤᱛᱤ ᱪᱮᱫ ᱞᱮᱠᱟ, ᱨᱟᱡᱽᱱᱤᱛᱤ ᱚᱱᱠᱟ᱾ ᱢᱤᱫᱴᱮᱡ ᱠᱟᱛᱷᱟᱧ ᱢᱮᱱᱟ, ᱢᱤᱫᱴᱮᱡ ᱦᱚᱲ ᱡᱩᱫᱤ ᱠᱟᱯᱩᱨᱩᱥ ᱦᱚᱸ ᱡᱩᱫᱤ ᱡᱟᱦᱟᱸᱭ ᱥᱚᱢᱚᱨᱛᱷᱚᱱᱮ ᱮᱢᱟᱭ ᱠᱷᱟᱡ, ᱩᱱᱤ ᱠᱤᱱᱛᱩ ᱟᱹᱰᱤ ᱵᱤᱨᱟᱴ ᱮ ᱠᱟᱹᱢᱤ ᱫᱟᱲᱮᱭᱟᱜᱼᱟ᱾ ᱡᱮᱦᱮᱛᱩ ᱟᱵᱚ ᱯᱨᱚᱛᱮᱠᱴᱤ ᱨᱟᱡᱽᱱᱤᱛᱤ ᱫᱚ ᱟᱵᱚ ᱫᱚᱠᱚ ᱵᱮᱵᱚᱦᱟᱨ ᱟᱹᱜᱩ ᱟᱠᱟᱫ ᱵᱚᱱᱟ᱾ ᱡᱚᱠᱷᱚᱱ ᱜᱮ ᱥᱚᱢᱟᱡᱽ ᱠᱷᱚᱱ ᱡᱩᱫᱤ ᱟᱵᱚ ᱥᱟᱯᱳᱨᱴ ᱵᱚᱱ ᱧᱟᱢ ᱞᱮᱠᱷᱟᱡ, ᱤᱧ ᱟᱹᱰᱤ ᱥᱟᱨᱦᱟᱣᱤᱧ ᱪᱟᱞ ᱟᱵᱚᱱᱟ᱾ ᱩᱱ ᱦᱤᱞᱳᱜ ᱡᱮᱵᱷᱟᱵᱮ ᱯᱨᱚᱛᱮᱠᱴᱤ ᱯᱚᱥᱪᱤᱢ ᱵᱚᱝᱜᱚ ᱯᱚᱱᱚᱛ ᱨᱮᱱ, ᱤᱧ ᱡᱮᱴᱟᱧ ᱟᱸᱡᱚᱢ ᱞᱤᱫᱟᱹᱧ, ᱱᱚᱝᱠᱟ ᱦᱚᱸᱠᱚ ᱞᱟᱹᱭᱮᱫ ᱠᱟᱱ ᱛᱟᱦᱮᱱᱚᱜᱼᱟ ᱡᱮ ᱩᱱ ᱦᱤᱞᱳᱜ ᱠᱚ ᱟᱴᱠᱟᱣ ᱞᱤᱧ ᱠᱷᱟᱡ ᱥᱚᱱᱤ ᱨᱚᱵᱤ ᱛᱟᱦᱮᱱ ᱠᱟᱱᱟ, ᱟᱨ ᱵᱟᱨ ᱯᱮ ᱫᱤᱱ ᱤᱧ ᱵᱮᱞ ᱵᱟᱹᱧ ᱧᱟᱢᱟ᱾ ᱟᱢ ᱡᱩᱫᱤ ᱥᱚᱨᱠᱟᱨᱤ ᱪᱟᱹᱠᱨᱤ ᱡᱩᱫᱤ ᱵᱮᱞ ᱵᱟᱢ ᱧᱟᱢ ᱞᱮᱠᱷᱟᱡ, 24 ᱟᱣᱟᱨᱥ ᱠᱷᱚᱱ ᱡᱟᱹᱥᱛᱤᱢ ᱛᱟᱦᱮᱸ ᱞᱮᱱ ᱠᱷᱟᱡ ᱜᱮ ᱟᱢᱟᱜ ᱪᱟᱹᱠᱨᱤ ᱨᱮ ᱥᱟᱥᱯᱮᱱᱥᱚᱱ ᱚᱵᱚᱫᱷᱟᱨᱤᱛᱚ᱾ ᱤᱧ ᱫᱚ ᱯᱨᱤᱯᱟᱨ ᱜᱤᱧ ᱛᱟᱦᱮᱸ ᱠᱟᱱᱟ, ᱪᱟᱞᱟᱜ ᱞᱟᱦᱟ ᱨᱮᱜᱮ ᱦᱚᱸᱧ ᱢᱮᱱ ᱞᱤᱫᱟᱹᱧ᱾ ᱠᱤᱱᱛᱩ ᱦᱚᱸᱜᱼᱚᱭ ᱡᱮ ᱫᱤᱥᱚᱢ ᱦᱚᱲ ᱠᱚ ᱠᱷᱚᱡᱚᱜ ᱠᱟᱱ, ᱱᱚᱣᱟ ᱦᱚᱸ ᱡᱮᱱᱚ ᱟᱠᱚ ᱵᱤᱵᱷᱤᱱᱱᱚ ᱵᱷᱟᱵᱮ ᱥᱟᱢᱟᱡᱤᱠ ᱵᱷᱟᱵᱮ ᱠᱚ ᱞᱟᱹᱲᱦᱟᱹᱭ ᱛᱟᱵᱚᱱ ᱢᱟ, ᱟᱠᱚᱣᱟᱜ ᱚᱠᱟ ᱚᱠᱟᱴᱟᱜ ᱳᱭᱮ ᱠᱟᱱᱟ᱾ ᱟᱞᱮ ᱦᱚᱸ ᱯᱟᱨᱴᱤᱜᱚᱛᱚ ᱵᱷᱟᱵᱮ ᱛᱷᱤᱨ ᱫᱚ ᱵᱟᱹᱱᱩᱜ ᱞᱮᱭᱟ᱾ ᱵᱤᱵᱷᱤᱱᱱᱚ ᱡᱟᱭᱜᱟ ᱨᱮ ᱱᱚᱣᱟ ᱱᱤᱭᱮᱛᱮ ᱡᱮᱞᱟ ᱡᱮᱞᱟ ᱱᱤᱛᱚᱜ ᱯᱨᱚᱴᱮᱥᱴ ᱦᱩᱭᱩᱜᱼᱟ, ᱮᱢᱚᱱ ᱠᱤ ᱵᱤᱫᱷᱟᱱ ᱥᱚᱵᱷᱟ ᱨᱮ ᱟᱨᱦᱚᱸ ᱟᱣᱟᱡᱽ ᱨᱟᱠᱟᱵᱚᱜᱼᱟ᱾ ᱟᱜᱟᱢᱤ ᱫᱤᱱ ᱨᱮ ᱱᱚᱣᱟ ᱯᱟᱨᱴᱤᱨ ᱥᱚᱝᱵᱤᱫᱷᱟᱱ ᱨᱮ ᱛᱟᱦᱮᱸ ᱠᱟᱱᱟ, ᱱᱚᱣᱟ ᱢᱩᱫᱽᱫᱟ ᱢᱮᱱᱟᱜᱼᱟ, ᱱᱚᱣᱟ ᱡᱟᱛᱮ ᱵᱚᱱ ᱧᱟᱢᱟ, ᱮᱵᱚᱝ ᱱᱚᱣᱟ ᱨᱮᱭᱟᱜ ᱞᱟᱹᱠᱛᱤ ᱫᱚ ᱥᱩᱫᱷᱩ ᱢᱚᱪᱟ ᱛᱮᱫᱚ ᱵᱟᱝ, ᱱᱚᱣᱟ ᱨᱮᱭᱟᱜ ᱥᱚᱝᱵᱤᱫᱷᱟᱱᱤᱠ ᱳᱭᱮ ᱦᱚᱸ ᱢᱮᱱᱟᱜᱼᱟ, ᱢᱤᱫᱴᱮᱡ ᱥᱟᱭᱮᱱᱴᱤᱯᱷᱤᱠ ᱳᱭᱮ ᱦᱚᱸ ᱢᱮᱱᱟᱜᱼᱟ, ᱱᱚᱣᱟ ᱧᱟᱢ ᱨᱮᱭᱟᱜ ᱫᱚᱨᱠᱟᱨ ᱢᱮᱱᱟᱜᱼᱟ᱾ ᱛᱚ ᱡᱚᱛᱚ ᱫᱤᱠ ᱫᱤᱭᱮ ᱞᱟᱹᱲᱦᱟᱹᱭ ᱫᱚ ᱞᱟᱦᱟᱭ ᱦᱩᱭᱩᱜᱼᱟ ᱜᱚᱢᱠᱮ᱾ ᱮᱠᱟᱞ ᱛᱮᱜᱮ ᱜᱚᱢᱠᱮ, ᱮᱱᱠᱷᱟᱱ ᱦᱚᱸᱜᱼᱚᱭ ᱟᱨ ᱢᱤᱫᱴᱟᱝ ᱠᱟᱛᱷᱟᱢ ᱞᱟᱹᱭ ᱠᱮᱫᱟ ᱱᱤᱛᱜᱮ, ᱡᱚᱞ ᱡᱚᱝᱜᱚᱞ ᱡᱚᱢᱤᱱ ᱤᱫᱤ ᱠᱟᱛᱮ ᱟᱹᱫᱤᱵᱟᱹᱥᱤ ᱠᱚᱣᱟᱜ ᱡᱟᱦᱟᱸ ᱚᱫᱷᱤᱠᱟᱨ, ᱟᱹᱰᱤ ᱥᱮᱫᱟᱭ ᱨᱮᱱᱟᱜ ᱚᱫᱷᱤᱠᱟᱨ, ᱟᱨ ᱱᱤᱛ ᱦᱚᱸ ᱚᱱᱟ ᱪᱮᱛᱟᱱ ᱨᱮᱜᱮ ᱠᱚ ᱞᱟᱹᱲᱦᱟᱹᱭ ᱟᱹᱜᱩᱭᱮᱫᱟ, ᱡᱚᱞ ᱡᱚᱝᱜᱚᱞ ᱡᱚᱢᱤᱱ᱾ ᱮᱱᱠᱷᱟᱱ ᱥᱚᱨᱠᱟᱨ ᱚᱠᱟ ᱞᱮᱠᱟ ᱠᱟᱛᱮ ᱮᱲᱮᱭᱮᱫ ᱵᱚᱱᱟᱭ? ᱵᱟᱝ, ᱡᱚᱞ ᱡᱚᱝᱜᱚᱞ ᱡᱚᱢᱤᱱ ᱥᱚᱝᱵᱤᱫᱷᱟᱱ ᱨᱮᱭᱟᱜ ᱡᱚᱠᱷᱚᱱ ᱡᱚᱭᱯᱟᱞ ᱥᱤᱝ ᱯᱨᱚᱛᱷᱚᱢ ᱵᱷᱟᱨᱚᱛ ᱥᱚᱝᱵᱤᱫᱷᱟᱱ ᱡᱚᱠᱷᱚᱱ ᱱᱚᱣᱟ ᱠᱚ ᱵᱮᱱᱟᱣᱮᱫ ᱠᱟᱱ ᱛᱟᱦᱮᱱᱟ, ᱩᱱ ᱚᱠᱛᱚ ᱨᱮ ᱵᱟᱵᱟ ᱥᱟᱦᱮᱵᱽ ᱟᱢᱵᱮᱫᱠᱚᱨ ᱮᱵᱚᱝ ᱡᱚᱭᱯᱟᱞ ᱥᱤᱝ ᱢᱩᱱᱰᱟᱣᱟᱜ ᱱᱚᱣᱟ ᱱᱤᱭᱮᱛᱮ ᱛᱚᱨᱠᱚ ᱦᱩᱭ ᱞᱮᱱ ᱛᱟᱹᱠᱤᱱᱟ ᱡᱮ ᱡᱚᱭᱯᱟᱞ ᱥᱤᱝ ᱢᱩᱱᱰᱟ ᱜᱚᱢᱠᱮ ᱫᱚ ᱩᱱᱟᱹᱜ ᱜᱮ ᱥᱤᱠᱷᱱᱟᱹᱛ ᱦᱚᱲᱮ ᱛᱟᱦᱮᱸ ᱞᱮᱱᱟ, ᱩᱱᱤ ᱜᱮᱭ ᱵᱩᱡᱷᱟᱹᱣ ᱞᱮᱫᱟ, ᱟᱵᱚ ᱞᱟᱹᱜᱤᱫ ᱟᱞᱟᱫᱟ ᱢᱤᱫᱴᱮᱱ ᱥᱟᱭᱚᱛᱛᱚ ᱥᱟᱥᱚᱱ ᱞᱟᱜᱟᱜᱼᱟ, ᱟᱵᱚᱣᱟᱜ ᱡᱟᱦᱟᱸ ᱥᱤᱥᱴᱮᱢ ᱠᱟᱱ ᱛᱟᱵᱚᱱᱟ, ᱵᱟᱠᱷᱟᱡ ᱵᱟᱵᱚᱱ ᱞᱟᱦᱟ ᱫᱟᱲᱮᱭᱟᱜᱼᱟ᱾ ᱚᱱᱟᱛᱮ ᱥᱚᱝᱵᱤᱫᱷᱟᱱ ᱨᱮ ᱯᱚᱧᱪᱚᱢ ᱮᱵᱚᱝ ᱥᱚᱥᱴᱷᱚ ᱛᱚᱯᱚᱥᱤᱞ ᱵᱚᱱ ᱧᱟᱢ ᱟᱠᱟᱫᱟ ᱵᱚᱱ, ᱚᱱᱟ ᱫᱚ 10ᱴᱤ ᱨᱟᱡᱽᱡᱚ ᱨᱮ ᱞᱟᱹᱜᱩ ᱢᱮᱱᱟᱜᱼᱟ᱾ ᱚᱱᱟ ᱡᱩᱫᱤ ᱚᱸᱰᱮ ᱛᱟᱦᱮᱸ ᱞᱮᱱ ᱠᱷᱟᱡ, ᱟᱢᱟᱜ ᱚᱸᱰᱮᱱᱟᱜ ᱵᱟᱞᱩ, ᱚᱸᱰᱮᱱᱟᱜ ᱯᱨᱟᱠᱨᱤᱛᱤᱠ ᱥᱚᱢᱯᱚᱫ, ᱚᱸᱰᱮᱱᱟᱜ ᱯᱟᱛᱷᱚᱨ, ᱡᱚᱛᱚ ᱠᱤᱪᱷᱩ ᱨᱮᱭᱟᱜ ᱜᱮ ᱟᱢᱜᱮ ᱨᱚᱭᱟᱞᱤᱴᱤᱢ ᱧᱟᱢ ᱮᱫᱟ᱾ ᱢᱤᱫᱴᱮᱡ ᱠᱟᱣᱩᱱᱥᱤᱞ ᱛᱟᱦᱮᱱᱟ, ᱡᱟᱦᱟᱸ ᱫᱟᱨᱡᱤᱞᱤᱝ ᱨᱮᱵᱚᱱ ᱧᱮᱞ ᱟᱠᱟᱫᱟ ᱵᱚᱱ, ᱡᱟᱦᱟᱸ ᱜᱳᱨᱠᱷᱟᱞᱮᱱᱰ ᱴᱮᱨᱤᱴᱳᱨᱤ ᱨᱮ ᱢᱮᱱᱟᱜᱼᱟ᱾ ᱟᱵᱚ ᱦᱚᱸ ᱡᱩᱫᱤ ᱡᱟᱦᱟᱸ ᱡᱚᱝᱜᱚᱞ ᱢᱚᱦᱚᱞ ᱨᱮᱭᱟᱜ ᱠᱟᱛᱷᱟᱧ ᱨᱚᱲ ᱮᱫᱟ, ᱵᱟᱹᱞᱩ ᱠᱷᱟᱫᱟᱱ ᱢᱮᱱᱟᱜᱼᱟ, ᱢᱟᱹᱞᱤᱠ ᱦᱩᱭᱩᱜ ᱠᱟᱱᱟ ᱠᱳᱞᱠᱟᱛᱟ ᱨᱮᱱ, ᱚᱸᱰᱮᱱ ᱥᱟᱱᱟᱢ ᱞᱮᱵᱟᱨ ᱦᱩᱭᱩᱜ ᱠᱟᱱᱟ ᱟᱵᱚ ᱟᱹᱫᱤᱵᱟᱹᱥᱤ ᱠᱚ᱾ ᱚᱸᱰᱮᱱᱟᱜ ᱯᱟᱛᱷᱚᱨ ᱠᱷᱟᱫᱟᱱ ᱢᱮᱱᱟᱜᱼᱟ, ᱥᱟᱱᱟᱢ ᱢᱟᱹᱞᱤᱠ ᱫᱚ ᱦᱩᱭᱩᱜ ᱠᱟᱱᱟ ᱠᱳᱞᱠᱟᱛᱟ ᱨᱮᱱ, ᱞᱮᱵᱟᱨ ᱦᱩᱭᱩᱜ ᱠᱟᱱᱟ ᱚᱸᱰᱮᱱᱤᱡ᱾ ᱦᱤᱥᱟᱹᱵ ᱫᱚ ᱩᱞᱴᱟᱹᱣ ᱦᱩᱭᱩᱜ ᱩᱪᱤᱛ ᱠᱟᱱᱟ᱾ ᱚᱸᱰᱮᱱ ᱠᱚ ᱦᱚᱲ ᱠᱟᱱᱟ ᱵᱚᱱ, ᱚᱸᱰᱮᱱᱟᱜ ᱯᱨᱟᱠᱨᱤᱛᱤᱠ ᱥᱚᱢᱯᱚᱫ ᱨᱮ, ᱚᱸᱰᱮᱱᱟᱜ ᱵᱟᱹᱞᱩ ᱨᱮ, ᱚᱸᱰᱮᱱᱟᱜ ᱯᱟᱛᱷᱚᱨ ᱨᱮ, ᱥᱮ ᱚᱸᱰᱮᱱᱟᱜ ᱚᱛ ᱞᱟᱛᱟᱨ ᱨᱮᱦᱚᱸ ᱡᱟᱦᱟᱱᱟᱜ ᱛᱟᱦᱮᱱᱟ, ᱚᱱᱟ ᱫᱚ ᱟᱵᱚᱣᱟᱜ ᱯᱮᱥᱟ ᱨᱮ ᱢᱮᱱᱟᱜᱼᱟ᱾ ᱡᱩᱫᱤ ᱱᱚᱰᱮ ᱯᱷᱤᱯᱛᱷ ᱥᱤᱰᱩᱞ ᱵᱟᱹᱱᱩᱜ ᱠᱟᱨᱚᱱ ᱛᱮ ᱯᱮᱥᱟ ᱵᱟᱹᱱᱩᱜᱼᱟ, ᱛᱚ ᱟᱜᱟᱢᱤ ᱫᱤᱱ ᱨᱮ ᱡᱩᱫᱤ ᱟᱵᱚ ᱱᱚᱣᱟ ᱥᱤᱰᱩᱞ ᱮᱨᱤᱭᱟ ᱵᱚᱱ ᱞᱟᱹᱜᱩ ᱦᱚᱪᱚ ᱫᱟᱲᱮᱭᱟᱜ ᱠᱷᱟᱡ, ᱚᱨᱛᱷᱟᱛ ᱢᱤᱱᱤ ᱢᱩᱠᱠᱷᱚᱢᱚᱱᱛᱨᱤ, ᱱᱚᱜᱼᱚᱭ ᱡᱮᱵᱚᱱ ᱠᱷᱚᱡᱚᱜ ᱠᱟᱱ ᱦᱳᱥᱴᱮᱞ ᱵᱮᱱᱟᱣᱟᱹᱧ ᱢᱮ, ᱩᱢᱩᱠ ᱵᱮᱱᱟᱣᱟᱹᱧ ᱢᱮ, ᱛᱩᱢᱩᱠ ᱵᱮᱱᱟᱣᱟᱹᱧ ᱢᱮ, ᱛᱚᱵᱩᱱ ᱟᱵᱚᱣᱟᱜ ᱡᱩᱫᱤ ᱨᱚᱭᱟᱞᱤᱴᱤ 500 ᱠᱳᱴᱤ, 1000 ᱠᱳᱴᱤ, 2000 ᱠᱳᱴᱤ ᱴᱟᱠᱟ ᱦᱤᱡᱩᱜ ᱠᱷᱟᱡ, ᱟᱢᱟᱜ ᱦᱳᱥᱴᱮᱞ ᱟᱢᱛᱮᱢ ᱵᱮᱱᱟᱣᱟ, ᱟᱢᱟᱜ ᱥᱠᱩᱞ ᱟᱢᱛᱮᱢ ᱵᱮᱱᱟᱣᱟ, ᱟᱢᱟᱜ ᱴᱤᱪᱟᱨ ᱟᱢᱛᱮᱢ ᱱᱤᱭᱳᱜᱽ ᱠᱚᱣᱟ, ᱟᱢᱟᱜ ᱦᱚᱥᱯᱤᱴᱟᱞ ᱟᱢᱛᱮᱢ ᱵᱮᱱᱟᱣᱟ, ᱟᱢᱟᱜ ᱰᱟᱦᱟᱨ ᱟᱢᱛᱮᱢ ᱵᱮᱱᱟᱣᱟ᱾ ᱚᱨᱛᱷᱟᱛ ᱱᱤᱛᱚᱜ ᱫᱚ ᱮᱲᱮ ᱟᱨ ᱮᱲᱮ ᱜᱮᱢ ᱮᱲᱮ ᱦᱚᱪᱚᱜ ᱠᱟᱱᱟ᱾ ᱱᱚᱣᱟ ᱫᱚ ᱵᱷᱤᱠᱠᱟ ᱫᱚ ᱵᱟᱝ ᱠᱟᱱᱟ, ᱱᱚᱣᱟ ᱫᱚ ᱚᱫᱷᱤᱠᱟᱨ ᱠᱟᱱᱟ᱾ ᱡᱟᱦᱟᱸᱭ ᱱᱩᱠᱩ ᱫᱟᱨᱡᱤᱞᱤᱝ ᱨᱮᱱ ᱟᱵᱚ ᱜᱚᱢᱠᱮ ᱠᱚᱵᱚᱱ ᱧᱮᱞ ᱞᱮᱠᱚ ᱠᱷᱟᱱ, ᱱᱮᱯᱟᱞᱤ ᱠᱚ ᱱᱚᱣᱟ ᱡᱤᱱᱤᱥ ᱠᱚ ᱧᱟᱢᱮᱫ ᱠᱟᱱ ᱛᱟᱵᱚᱱᱟ᱾ ᱮᱠᱟᱞ ᱛᱮᱜᱮ᱾ ᱮᱱᱠᱷᱟᱱ ᱜᱚᱢᱠᱮ, ᱱᱚᱜᱼᱚᱭ ᱯᱷᱤᱯᱛᱷ ᱥᱤᱰᱤᱭᱩᱞ ᱮᱨᱤᱭᱟ ᱨᱮᱱᱟᱜ ᱠᱟᱛᱷᱟᱢ ᱞᱟᱹᱭ ᱠᱮᱫᱟ, ᱚᱱᱟ ᱢᱟ ᱡᱷᱟᱲᱠᱷᱚᱸᱰ ᱨᱮ ᱢᱮᱱᱟᱜ ᱠᱟᱫᱟ, ᱩᱲᱤᱥᱥᱟ ᱨᱮᱦᱚᱸ ᱢᱮᱱᱟᱜ ᱠᱟᱫᱟ, ᱳᱭᱮᱥᱴ ᱵᱮᱝᱜᱚᱞ ᱨᱮᱫᱚ ᱵᱟᱹᱱᱩᱜ ᱠᱟᱫᱟ᱾ ᱵᱤᱥᱮᱥ ᱠᱟᱛᱮ ᱡᱚᱝᱜᱚᱞ ᱢᱚᱦᱚᱞ ᱨᱮ ᱡᱟᱦᱟᱸ ᱨᱮᱱᱟᱜ ᱠᱟᱛᱷᱟ ᱱᱤᱛ ᱜᱮᱢ ᱨᱟᱠᱟᱵ ᱠᱮᱫᱟ, ᱮᱱᱠᱷᱟᱱ ᱦᱚᱸᱜᱼᱚᱭ ᱱᱚᱰᱮ ᱡᱚᱝᱜᱚᱞ ᱢᱚᱦᱚᱞ ᱴᱚᱴᱷᱟ ᱨᱮ ᱮᱱᱠᱷᱟᱱ ᱟᱹᱰᱤ ᱡᱟᱹᱥᱛᱤ ᱠᱟᱭᱛᱮ ᱚᱸᱰᱮ ᱟᱹᱫᱤᱵᱟᱹᱥᱤ ᱢᱮᱱᱟᱜ ᱟᱠᱟᱫ ᱠᱚᱣᱟ, ᱪᱤᱠᱟᱹᱛᱮ ᱯᱷᱤᱯᱛᱷ ᱥᱤᱰᱤᱭᱩᱞ ᱞᱟᱹᱜᱩᱜᱼᱟ? ᱢᱩᱫᱽᱫᱟ ᱠᱟᱛᱷᱟ ᱠᱟᱱᱟ, ᱟᱵᱚ, ᱤᱧ ᱢᱤᱫᱴᱮᱡ ᱠᱟᱛᱷᱟ ᱵᱟᱨ ᱵᱟᱨᱤᱧ ᱢᱮᱱ ᱠᱟᱫᱟ, ᱥᱟᱢᱟᱡᱤᱠ ᱥᱚᱝᱜᱚᱴᱷᱚᱱ ᱢᱮᱱᱟᱜ ᱵᱚᱱᱟ, ᱟᱵᱚᱣᱟᱜ ᱪᱮᱫ ᱠᱟᱱᱟ, ᱱᱩᱠᱩ ᱫᱚ ᱦᱚᱲ ᱥᱮᱪᱮᱫ ᱠᱚ, ᱦᱚᱲ ᱥᱚᱪᱮᱛᱚᱱ ᱠᱚ᱾ ᱟᱵᱚᱧ ᱢᱮᱱ ᱞᱮᱫᱟᱹᱧ, ᱡᱟᱦᱟᱸ ᱡᱟᱦᱟᱸ ᱨᱟᱡᱽᱡᱚ ᱨᱮ ᱯᱚᱱᱚᱛ ᱨᱮ ᱱᱚᱣᱟ ᱪᱟᱞᱟᱜ ᱠᱟᱱᱟ, ᱚᱸᱰᱮ ᱟᱵᱚ ᱵᱚᱱ ᱦᱟᱹᱴᱤᱧ ᱠᱟᱛᱮ ᱵᱚᱱ ᱪᱟᱞᱟᱜᱼᱟ, ᱚᱸᱰᱮᱱᱟᱜ ᱟᱵᱚᱣᱟᱜ ᱵᱟᱥᱛᱚᱵ ᱠᱮᱥ ᱥᱴᱟᱰᱤᱭᱟᱵᱚᱱ᱾ ᱡᱮᱢᱚᱱ ᱫᱟᱨᱡᱤᱞᱤᱝ ᱨᱮᱱ ᱵᱟᱨ ᱵᱟᱨᱤᱧ ᱢᱮᱱᱫᱟ, ᱱᱮᱯᱟᱞᱤ 3%, ᱱᱩᱠᱩ ᱡᱩᱫᱤ 1989 ᱥᱟᱞ ᱨᱮᱠᱚ ᱧᱟᱢ ᱫᱟᱲᱮ ᱟᱠᱟᱫ ᱠᱷᱟᱡ, ᱟᱵᱚ ᱴᱨᱟᱭᱵᱮᱞ ᱯᱚᱯᱩᱞᱮᱥᱚᱱ ᱨᱮ ᱟᱵᱚ ᱥᱟᱱᱛᱟᱲᱟᱜ ᱯᱚᱯᱩᱞᱮᱥᱚᱱ ᱢᱮᱱᱟᱜᱼᱟ 51%, 51%, ᱛᱟᱦᱞᱮ ᱟᱵᱚ ᱫᱚ ᱚᱠᱟ ᱨᱮᱵᱚᱱ ᱠᱚᱢᱟᱣ ᱟᱠᱟᱱᱟ? ᱱᱚᱣᱟ ᱞᱟᱹᱜᱤᱫ ᱥᱟᱢᱟᱡᱤᱠ ᱵᱷᱟᱵᱮ ᱯᱨᱚᱛᱛᱮᱠᱴᱤ ᱥᱟᱢᱟᱡᱤᱠ ᱢᱩভᱢᱮᱱᱴ ᱫᱚᱨᱠᱟᱨ ᱠᱟᱱᱟ᱾ ᱛᱟᱨ ᱥᱟᱛᱷᱮ ᱥᱟᱛᱷᱮ ᱵᱤᱫᱷᱟᱱ ᱥᱚᱵᱷᱟ ᱨᱮᱢᱟ ᱛᱟᱨᱠᱚᱭᱮᱫ ᱠᱟᱱ ᱜᱮᱞᱮ, ᱵᱤᱫᱷᱟᱭᱚᱠ ᱢᱤᱫᱴᱮᱡ ᱜᱮ ᱢᱮᱱᱟᱭᱟ᱾ ᱚᱱᱟ ᱥᱟᱛᱷᱮ ᱥᱟᱛᱷᱮ ᱟᱜᱟᱢᱤ ᱫᱤᱱ ᱨᱮᱧ ᱢᱮᱱᱟ, ᱱᱚᱣᱟ ᱱᱤᱭᱮᱛᱮ ᱵᱨᱤᱦᱚᱛ ᱢᱤᱫᱴᱮᱡ ᱠᱚᱢᱤᱴᱤ ᱜᱚᱴᱷᱚᱱ ᱠᱟᱛᱮ ᱥᱟᱢᱟᱡᱤᱠ ᱥᱛᱚᱨ ᱠᱷᱚᱱ ᱨᱟᱠᱟᱵᱚᱜ ᱢᱟ᱾ ᱟᱞᱮ ᱡᱮᱦᱮᱛᱩ ᱱᱚᱣᱟ ᱢᱮᱱᱟᱜᱼᱟ, ᱱᱚᱣᱟ ᱟᱞᱮᱭᱟᱜ ᱯᱟᱨᱴᱤ ᱨᱮᱭᱟᱜ ᱥᱚᱝᱵᱤᱫᱷᱟᱱ ᱨᱮᱜᱮ ᱟᱞᱮ ᱵᱤᱫᱷᱟᱱ ᱥᱚᱵᱷᱟ ᱨᱮ ᱨᱟᱠᱟᱵ ᱟᱠᱟᱫᱟ᱾ ᱟᱜᱟᱢᱤ ᱫᱤᱱ ᱨᱮ ᱱᱚᱣᱟ ᱱᱤᱭᱮᱛᱮ ᱯᱟᱨᱴᱤ ᱜᱚᱛᱚ ᱵᱷᱟᱵᱮ ᱦᱚᱸ ᱱᱚᱣᱟ ᱟᱨᱦᱚᱸ ᱵᱤᱫᱷᱟᱱ ᱥᱚᱵᱷᱟ ᱨᱮ ᱛᱟᱨᱠᱚᱭᱟᱞᱮ᱾ ᱮᱱᱠᱷᱟᱱ ᱜᱚᱢᱠᱮ, ᱮᱠᱟᱞ ᱛᱮᱜᱮ, ᱮᱱᱠᱷᱟᱱ ᱚᱱᱠᱟ ᱜᱮ ᱟᱨᱚ ᱟᱭᱢᱟ ᱫᱟᱹᱵᱤ ᱜᱮ ᱢᱮᱱᱟᱜ ᱠᱟᱫᱟ, ᱟᱨᱚ ᱟᱢ ᱥᱟᱞᱟᱜ ᱜᱟᱞᱢᱟᱨᱟᱣ ᱱᱚᱣᱟ ᱛᱚᱸᱜᱮ ᱜᱮ ᱛᱟᱦᱮᱱᱟ᱾ ᱮᱱᱠᱷᱟᱱ ᱤᱧ ᱦᱩᱰᱤᱧ ᱢᱟᱪᱷᱟ ᱡᱤᱨᱟᱹᱣᱤᱧ ᱦᱟᱛᱟᱣᱟ, ᱨᱩᱣᱟᱹᱲᱤᱧ ᱡᱤᱨᱟᱹᱣ ᱛᱟᱭᱚᱢ᱾ ᱨᱩᱣᱟᱹᱲᱤᱧ ᱡᱤᱨᱟᱹᱣ ᱛᱟᱭᱚᱢ, ᱟᱨ ᱤᱧ ᱥᱟᱞᱟᱜ ᱢᱮᱱᱟᱜ ᱠᱟᱫᱮᱭᱟ ᱵᱟᱯᱤ ᱥᱚᱨᱮᱱ ᱜᱚᱢᱠᱮ, ᱯᱨᱚᱯᱷᱮᱥᱚᱨ᱾ ᱟᱨ ᱠᱟᱛᱷᱟ ᱞᱟᱹᱭ ᱦᱩᱭᱩᱜ ᱠᱟᱱ ᱛᱟᱭᱟ ᱯᱷᱤᱯᱛᱷ ᱥᱤᱰᱤᱭᱩᱞ ᱮᱨᱤᱭᱟ ᱤᱫᱤ ᱠᱟᱛᱮ, ᱡᱚᱞ ᱡᱚᱝᱜᱚᱞ ᱡᱚᱢᱤᱱ ᱤᱫᱤ ᱠᱟᱛᱮ᱾ ᱮᱱᱠᱷᱟᱱ ᱜᱚᱢᱠᱮ, ᱟᱨᱦᱚᱸ ᱤᱧ ᱡᱟᱦᱟᱸ ᱠᱩᱠᱞᱤᱧ ᱫᱚᱦᱚᱭᱟ, ᱮᱱᱠᱷᱟᱱ ᱦᱚᱸᱜᱼᱚᱭ ᱱᱚᱣᱟ ᱯᱷᱤᱯᱛᱷ ᱥᱤᱰᱤᱭᱩᱞ ᱮᱨᱤᱭᱟ ᱨᱮᱱᱟᱜ ᱠᱟᱛᱷᱟ ᱠᱚᱢ ᱞᱟᱹᱭ ᱠᱮᱫᱟ, ᱡᱚᱞ ᱡᱚᱝᱜᱚᱞ ᱡᱚᱢᱤᱱ ᱱᱤᱭᱮ ᱚᱫᱷᱤᱠᱟᱨ ᱨᱮᱱᱟᱜ ᱠᱟᱛᱷᱟᱢ ᱞᱟᱹᱭ ᱠᱮᱫᱟ, ᱮᱱᱠᱷᱟᱱ ᱢᱤᱫᱴᱟᱝ ᱠᱟᱛᱷᱟ ᱟᱨ ᱢᱤᱫᱴᱟᱝ ᱠᱩᱠᱞᱤ ᱤᱧ ᱫᱚᱦᱚ ᱥᱟᱱᱟᱧ ᱠᱟᱱᱟ, ᱡᱟᱦᱟᱸ ᱫᱚ ᱧᱮᱞᱟᱵᱚᱱ ᱚᱱᱟ ᱫᱟᱨᱡᱤᱞᱤᱝ ᱥᱮᱫ ᱵᱚᱱ ᱧᱮᱞᱟ, ᱜᱳᱨᱠᱷᱟ ᱴᱮᱨᱤᱴᱳᱨᱤᱭᱟᱞ ᱮᱰᱢᱤᱱᱤᱥᱴᱨᱮᱥᱚᱱ ᱢᱮᱱᱟᱜ ᱠᱟᱫᱟ, ᱮᱱᱠᱷᱟᱱ ᱡᱚᱝᱜᱚᱞ ᱢᱚᱦᱚᱞ ᱨᱮ ᱠᱤ ᱱᱚᱝᱠᱟ ᱥᱚᱢᱵᱷᱚᱵ ᱢᱮᱱᱟᱜ ᱠᱟᱫᱟ? ᱚᱵᱚᱥᱥᱳᱭ ᱢᱮᱱᱟᱜᱼᱟ, ᱱᱟ ᱰᱟᱣᱩᱴ ᱨᱮᱭᱟᱜ ᱠᱳᱱᱳ ᱜᱮ ᱵᱟᱹᱱᱩᱜᱼᱟ᱾ ᱤᱧ ᱫᱚ ᱱᱚᱣᱟ ᱜᱤᱧ ᱪᱤᱱᱛᱟᱹᱜ ᱠᱟᱱ ᱛᱟᱦᱮᱱᱟ, ᱡᱮᱦᱮᱛᱩ ᱤᱧᱟᱹᱜ ᱡᱚᱱᱢᱚ ᱩᱛᱛᱚᱨ ᱫᱤᱱᱟᱡᱽᱯᱩᱨ ᱨᱮ, ᱱᱟ ᱦᱟᱱᱛᱮ ᱛᱚᱨᱟᱭ ᱰᱩᱣᱟᱨᱥ, ᱱᱟ ᱱᱚᱛᱮ ᱡᱚᱝᱜᱚᱞ ᱢᱚᱦᱚᱞ᱾ ᱤᱧ ᱫᱚ ᱩᱱᱟᱹᱜ ᱫᱟᱨᱡᱤᱞᱤᱝ ᱨᱮ ᱚᱞᱚᱜ ᱯᱟᱲᱦᱟᱜ ᱛᱤᱧ, ᱤᱧ ᱫᱚ ᱱᱚᱣᱟ ᱜᱮ ᱵᱟᱨ ᱵᱟᱨ ᱢᱤᱫᱴᱮᱱ ᱯᱨᱚᱥᱱᱚ ᱨᱟᱠᱟᱵ ᱟᱹᱧ ᱠᱟᱱ ᱛᱟᱦᱮᱱᱚᱜᱼᱟ᱾ 3% ᱱᱮᱯᱟᱞᱤ ᱵᱚᱭᱦᱟ ᱡᱩᱫᱤ ᱟᱠᱚ ᱩᱱᱟᱹᱜ ᱫᱤᱱ ᱞᱟᱦᱟ ᱨᱮᱠᱚ ᱧᱟᱢ ᱫᱟᱲᱮᱭᱟᱜ ᱠᱷᱟᱡ, ᱟᱵᱚ 51% ᱪᱮᱫᱟᱜ ᱵᱟᱵᱚᱱ ᱧᱟᱢ ᱫᱟᱲᱮᱭᱟᱜᱼᱟ? ᱞᱟᱹᱲᱦᱟᱹᱭ ᱨᱮ ᱛᱤᱥ ᱟᱹᱱᱤᱡ ᱩᱱᱠᱩ ᱫᱚᱠᱚ ᱪᱮᱫ ᱟᱠᱟᱣ ᱠᱟᱫᱟ ᱡᱮ ᱨᱟᱡᱽᱱᱤᱛᱤ ᱛᱮ ᱥᱚᱢᱟᱡᱽ ᱱᱤᱛᱤ ᱫᱚ ᱵᱟᱠᱚ ᱯᱚᱨᱤᱪᱟᱞᱤᱛᱚ ᱦᱚᱪᱚ ᱠᱟᱫᱟ, ᱥᱚᱢᱟᱡᱽ ᱱᱤᱛᱤ ᱛᱮ ᱨᱟᱡᱽᱱᱤᱛᱤ ᱯᱚᱨᱤᱪᱟᱞᱤᱛᱚ ᱦᱚᱪᱚ ᱦᱩᱭᱩᱜᱼᱟ᱾ ᱠᱤᱪᱷᱩ ᱠᱷᱚᱱ ᱞᱟᱦᱟᱨᱮ ᱡᱮᱴᱟᱢ ᱢᱮᱱ ᱠᱮᱫ, ᱱᱤᱛ ᱦᱚᱸ ᱱᱚᱣᱟ ᱠᱟᱛᱮ ᱚᱱ ᱠᱮᱢᱮᱨᱟᱧ ᱢᱮᱱ ᱮᱫᱟᱹᱧ, ᱥᱟᱢᱟᱡᱤᱠ ᱥᱚᱝᱜᱚᱴᱷᱚᱱ ᱡᱩᱫᱤ ᱢᱤᱫ ᱠᱟᱛᱮ ᱱᱚᱣᱟ ᱱᱤᱭᱮᱛᱮ ᱟᱸᱫᱳᱲ ᱠᱚ ᱫᱚᱦᱚᱭ ᱢᱟ, ᱱᱚᱣᱟ ᱦᱩᱭᱤᱯ ᱠᱚ ᱡᱟᱹᱨᱤᱭ ᱢᱟ, ᱡᱟᱦᱟᱸᱭ ᱟᱹᱫᱤᱵᱟᱹᱥᱤ ST reserve ᱠᱷᱚᱱ ᱠᱚ ᱡᱤᱛᱟᱹᱣ ᱠᱟᱱᱟ, ᱡᱟᱦᱟᱸᱭ MLA ᱢᱚᱱᱛᱨᱤ ᱨᱟᱡᱽᱡᱚ ᱥᱚᱵᱷᱟ ᱢᱮᱱᱟᱜ ᱯᱮᱭᱟ, ᱟᱞᱮᱭᱟᱜ ᱱᱚᱣᱟ ᱟᱱᱫᱳᱞᱚᱱ ᱨᱮ ᱟᱯᱮ ᱦᱚᱸ ᱟᱹᱫᱤᱵᱟᱹᱥᱤ ᱦᱤᱥᱟᱹᱵ ᱛᱮ ᱛᱟᱦᱮᱱ ᱦᱩᱭᱩᱜ ᱛᱟᱯᱮᱭᱟ᱾ ᱱᱚᱣᱟ ᱟᱹᱫᱤᱵᱟᱹᱥᱤ ᱥᱚᱢᱟᱡᱽ ᱡᱩᱫᱤ ᱱᱚᱣᱟᱭ ᱠᱚᱨᱟᱣ ᱦᱚᱪᱚ ᱫᱟᱲᱮᱭᱟᱜ ᱠᱷᱟᱡ, ᱡᱮ ᱟᱹᱫᱤᱵᱟᱹᱥᱤ ᱥᱚᱢᱟᱡᱽ ᱦᱩᱭᱤᱯ ᱡᱟᱹᱨᱤ ᱠᱟᱛᱮ ᱡᱟᱦᱟᱱ ᱯᱟᱨᱴᱤ ᱨᱮᱱ MLA ᱜᱮ ᱡᱩᱫᱤ ᱚᱱᱟ ᱢᱤᱪᱷᱤᱞ ᱨᱮ, ᱚᱱᱟ ᱯᱷᱤᱯᱛᱷ ᱥᱤᱰᱩᱞ ᱰᱤᱢᱟᱱᱰ ᱨᱮ ᱡᱩᱫᱤ ᱠᱚ ᱛᱟᱲᱟᱢ ᱦᱚᱪᱚ ᱫᱟᱲᱮᱭᱟᱠᱚ ᱠᱷᱟᱡ, ᱛᱟᱦᱚᱞᱮ ᱟᱹᱱᱤᱡ ᱚᱱᱟ ᱯᱷᱤᱯᱛᱷ ᱥᱤᱰᱩᱞ ᱫᱚ ᱟᱹᱰᱤ ᱩᱥᱟᱹᱨᱟ ᱵᱚᱱ ᱞᱟᱹᱜᱩ ᱫᱟᱲᱮᱭᱟᱜᱼᱟ᱾ ᱡᱮᱢᱚᱱ ᱟᱵᱚ ᱵᱚᱱ ᱧᱮᱞᱟ, ᱫᱟᱨᱡᱤᱞᱤᱝ ᱨᱮ ᱵᱚᱱ ᱧᱮᱞ ᱞᱮᱠᱷᱟᱡ ᱡᱟᱦᱟᱸᱭ ᱵᱤᱢᱚᱞ ᱜᱩᱨᱩᱝ ᱢᱮᱱᱟᱭᱟ, ᱩᱱᱤ ᱡᱟᱦᱟᱸ ᱦᱩᱭᱤᱯ ᱮ ᱡᱟᱹᱨᱤᱭᱟ, ᱡᱟᱦᱟᱸ ᱯᱮᱭᱟ MLA ᱢᱮᱱᱟᱜ ᱠᱚ, ᱢᱤᱫᱴᱮᱡ MP ᱢᱮᱱᱟᱭ, ᱩᱱᱤ ᱢᱮᱱᱟ ᱛᱟᱲᱟᱢ ᱯᱮ, ᱵᱤᱢᱚᱞ ᱜᱩᱨᱩᱝ ᱛᱟᱲᱟᱢ ᱛᱟᱲᱟᱢ ᱛᱟᱭᱚᱢ ᱛᱮᱠᱚ ᱛᱟᱲᱟᱢᱟ᱾ ᱢᱟᱱᱮ ᱯᱟᱨᱴᱤ ᱨᱮᱱ ᱱᱮᱛᱟ ᱫᱚ ᱞᱟᱦᱟ ᱨᱮᱫᱚ ᱵᱟᱝ᱾ ᱟᱵᱚ ᱦᱚᱸ ᱡᱩᱫᱤ ᱥᱚᱢᱟᱡᱽ ᱱᱤᱛᱤ ᱛᱮ ᱡᱩᱫᱤ ᱨᱟᱡᱽᱱᱤᱛᱤ ᱵᱚᱱ ᱪᱟᱞᱟᱣ ᱫᱟᱲᱮᱭᱟᱜ ᱠᱷᱟᱡ, ᱛᱟᱦᱚᱞᱮ ᱟᱹᱰᱤ ᱥᱚᱢᱚᱭ ᱫᱚ ᱵᱟᱝ ᱞᱟᱜᱟᱜᱼᱟ ᱱᱚᱣᱟ ᱧᱟᱢ ᱫᱚ, ᱜᱚᱢᱠᱮ᱾ ᱮᱠᱫᱚᱢ ᱜᱮ ᱜᱚᱢᱠᱮ, ᱮᱱᱠᱷᱟᱱ ᱜᱳᱨᱠᱷᱟ ᱴᱮᱨᱤᱴᱳᱨᱤᱭᱟᱞ ᱮᱰᱢᱤᱱᱤᱥᱴᱨᱮᱥᱚᱱ ᱚᱱᱟ ᱢᱟ ᱦᱩᱭ ᱟᱠᱟᱱᱟ, ᱡᱚᱝᱜᱚᱞ ᱢᱚᱦᱚᱞ ᱨᱮᱦᱚᱸ ᱟᱹᱰᱤ ᱟᱭᱢᱟ ᱫᱤᱱ ᱠᱷᱚᱱ ᱠᱤᱱᱛᱩ ᱟᱱᱫᱳᱞᱚᱱ ᱦᱩᱭ ᱦᱤᱡᱩᱜ ᱠᱟᱱᱟ᱾ ᱟᱭᱢᱟ ᱚᱱᱠᱟ ᱞᱤᱰᱟᱨ ᱢᱮᱱᱟᱜ ᱟᱠᱟᱫ ᱠᱚᱣᱟ, ᱟᱹᱫᱤᱵᱟᱹᱥᱤ ᱥᱚᱝᱜᱚᱴᱷᱚᱱ ᱦᱚᱸ ᱢᱮᱱᱟᱜ ᱟᱠᱟᱫ ᱠᱚᱣᱟ, ᱟᱹᱰᱤ ᱟᱭᱢᱟ ᱫᱤᱱ ᱠᱷᱚᱱ ᱠᱚ ᱞᱟᱹᱲᱦᱟᱹᱭ ᱟᱹᱜᱩᱭᱮᱫᱟ, ᱢᱮᱱᱠᱷᱟᱱ ᱮᱱᱛᱮ ᱨᱮᱦᱚᱸ ᱱᱤᱛ ᱫᱷᱟᱹᱵᱤᱡ ᱛᱮ ᱚᱱᱠᱟ ᱯᱚᱥᱤᱵᱮᱞ ᱵᱟᱝ ᱦᱩᱭ ᱟᱠᱟᱱᱟ᱾ ᱪᱮᱫ ᱮᱢ ᱞᱟᱹᱭᱟ ᱜᱚᱢᱠᱮ, ᱪᱮᱫ ᱠᱷᱟᱹᱛᱤᱨ ᱛᱮ ᱱᱚᱝᱠᱟ ᱵᱟᱝ ᱦᱩᱭ ᱠᱟᱱᱟ? ᱱᱚᱰᱮ ᱢᱤᱫᱴᱮᱱ ᱴᱮᱠᱱᱤᱠᱮᱞᱤ ᱯᱟᱨᱴ ᱠᱟᱱ ᱛᱟᱵᱚᱱᱟ᱾ ᱟᱵᱚ ᱵᱚᱱ ᱧᱮᱞᱟ, ᱵᱷᱟᱥᱟᱢ ᱠᱷᱚᱡᱚᱜ ᱠᱟᱱᱟ, ᱥᱤᱠᱷᱱᱟᱹᱛᱮᱢ ᱠᱷᱚᱡᱚᱜ ᱠᱟᱱᱟ, ᱴᱟᱠᱟᱢ ᱠᱷᱚᱡᱚᱜ ᱠᱟᱱᱟ, ᱦᱳᱥᱴᱮᱞᱮᱢ ᱠᱷᱚᱡᱚᱜ ᱠᱟᱱᱟ, ᱱᱚᱣᱟ ᱫᱚ ᱟᱹᱰᱤ ᱤᱡᱤ ᱡᱤᱱᱤᱥ ᱠᱟᱱᱟ᱾ ᱟᱨ ᱟᱢ ᱫᱚ ᱪᱮᱫ ᱮᱢ ᱠᱷᱚᱡᱚᱜ ᱠᱟᱱᱟ? ᱥᱟᱭᱤᱛᱛᱚ ᱥᱟᱥᱚᱱ ᱵᱟ ᱯᱚᱧᱪᱚᱢ ᱛᱚᱯᱚᱥᱤᱞ, ᱱᱚᱣᱟ ᱫᱚ ᱦᱩᱭᱩᱜ ᱠᱟᱱᱟ ᱥᱟᱥᱚᱠ᱾ ᱟᱵᱚ ᱵᱚᱱ ᱧᱮᱞ ᱟᱠᱟᱫᱟ, ᱟᱵᱚ ᱫᱤᱥᱚᱢ ᱨᱮ, ᱟᱵᱚ ᱨᱟᱡᱽᱡᱚ ᱨᱮ ᱥᱟᱢᱟᱱᱱᱚ ᱢᱤᱫᱴᱮᱡ ᱜᱨᱟᱢ ᱯᱚᱧᱪᱟᱭᱮᱛ ᱵᱷᱳᱴ ᱦᱤᱡᱩᱜᱼᱟ, ᱡᱟᱦᱟᱸ ᱯᱚᱧᱪᱟᱭᱮᱛ ᱵᱷᱳᱴ ᱵᱚᱱ ᱢᱮᱛᱟᱜᱼᱟ, ᱢᱤᱫᱴᱮᱡ ᱢᱮᱢᱵᱟᱨ ᱪᱩᱱᱟᱵ ᱞᱟᱹᱜᱤᱫ ᱞᱟᱥ ᱧᱩᱨᱦᱟᱹᱜᱼᱟ, ᱢᱤᱫᱴᱮᱡ ᱢᱮᱢᱵᱟᱨ ᱯᱨᱚᱫᱷᱟᱱ ᱵᱮᱱᱟᱣ ᱞᱟᱹᱜᱤᱫ ᱠᱚᱭᱮᱠᱴᱤ ᱞᱟᱥ ᱧᱩᱨᱦᱟᱹᱜ ᱠᱟᱱᱟ᱾ ᱚᱨᱛᱷᱟᱛ ᱥᱟᱥᱚᱱ ᱫᱚ ᱟᱹᱰᱤ ᱢᱟᱨᱟᱝ ᱡᱤᱱᱤᱥ ᱠᱟᱱᱟ᱾ ᱟᱢ ᱯᱚᱭᱥᱟᱭ ᱮᱢᱟᱢᱟ, ᱟᱢ ᱦᱳᱥᱴᱮᱞᱮ ᱮᱢᱟᱢᱟ, ᱟᱢ ᱥᱠᱩᱞᱮ ᱮᱢᱟᱢᱟ, ᱠᱤᱱᱛᱩ ᱥᱟᱥᱚᱱ ᱫᱚ ᱵᱟᱭ ᱮᱢᱟᱢᱟ᱾ ᱥᱟᱥᱚᱱ ᱫᱚ ᱪᱷᱤᱱᱟᱹᱣ ᱦᱩᱭᱩᱜᱼᱟ᱾ ᱡᱟᱦᱟᱸ ᱡᱟᱭᱜᱟ ᱨᱮ ᱢᱤᱫᱴᱮᱡ ᱯᱚᱧᱪᱟᱭᱮᱛ ᱵᱷᱳᱴ ᱞᱟᱹᱜᱤᱫ ᱡᱩᱫᱤ ᱢᱤᱫᱴᱮᱡ ᱢᱟᱨᱰᱟᱨ ᱦᱩᱭᱩᱜ ᱠᱟᱱ ᱠᱷᱟᱡ, ᱦᱟᱡᱟᱨ ᱠᱚᱭᱮᱠᱴᱤ ᱢᱟᱨᱰᱟᱨ ᱦᱩᱭᱩᱜ ᱠᱟᱱ ᱠᱷᱟᱡ, ᱛᱟᱦᱚᱞᱮ ᱟᱢ ᱯᱩᱨᱟᱹ ᱡᱚᱝᱜᱚᱞ ᱢᱚᱦᱚᱞ ᱨᱮ, ᱟᱢᱟᱜ ᱛᱚᱨᱟᱭ ᱰᱩᱣᱟᱨᱥ ᱨᱮ ᱟᱢ ᱯᱷᱤᱯᱛᱷ ᱥᱤᱰᱩᱞ ᱮᱢ ᱠᱷᱚᱡᱚᱜ ᱠᱟᱱᱟ, ᱛᱟᱦᱚᱞᱮ ᱠᱤ ᱟᱢ ᱠᱤ ᱥᱟᱥᱚᱱ ᱠᱷᱚᱢᱚᱛᱟ ᱠᱤ ᱟᱢ ᱠᱤ ᱚᱱᱠᱟ ᱛᱮ ᱮᱢᱟᱢᱟ? ᱛᱟᱦᱚᱞᱮ ᱱᱚᱣᱟ ᱞᱟᱹᱜᱤᱫ ᱥᱟᱢᱟᱡᱤᱠ ᱵᱷᱟᱵᱮ ᱮᱵᱚᱝ ᱨᱟᱡᱽᱱᱳᱭᱛᱤᱠ ᱵᱷᱟᱵᱮ ᱱᱚᱣᱟ ᱟᱸᱫᱳᱲ ᱵᱟᱢ ᱨᱟᱠᱟᱵ ᱞᱮᱠᱷᱟᱡ ᱡᱮ ᱠᱷᱚᱢᱚᱛᱟ ᱫᱚ ᱪᱷᱤᱱᱟᱹᱣ ᱦᱩᱭᱩᱜᱼᱟ, ᱠᱷᱚᱢᱚᱛᱟ ᱫᱚ ᱚᱠᱚᱭ ᱦᱚᱸ ᱵᱟᱭ ᱮᱢᱟᱢᱟ᱾ ᱮᱠᱫᱚᱢ ᱜᱚᱢᱠᱮ, ᱮᱱᱠᱷᱟᱱ ᱟᱨᱚ ᱚᱱᱟ ᱥᱠᱩᱞ ᱨᱮᱱᱟᱜ ᱠᱟᱛᱷᱟ ᱟᱨ ᱢᱤᱫ ᱫᱷᱟᱣ ᱤᱧ ᱨᱟᱠᱟᱵᱟ, ᱡᱟᱦᱟᱸ ᱫᱚ ᱟᱯᱮᱭᱟᱜ ᱱᱚᱣᱟ ᱫᱟᱹᱵᱤ ᱠᱚ ᱢᱩᱫᱽᱨᱮ ᱛᱟᱦᱮᱸ ᱠᱟᱱᱟ, ᱡᱟᱦᱟᱸ 25 ᱡᱩᱞᱟᱭ ᱦᱤᱞᱳᱜ ᱡᱟᱦᱟᱸ ᱟᱱᱫᱳᱞᱚᱱ ᱯᱮ ᱠᱚᱨᱟᱣ ᱞᱮᱫᱟ, ᱢᱤᱫᱴᱟᱝ ᱫᱚ ᱛᱟᱦᱮᱸ ᱠᱟᱱ ᱛᱟᱯᱮᱭᱟ ᱵᱷᱮᱜᱟᱨ ᱛᱮ ᱥᱟᱱᱛᱟᱞᱤ ᱥᱮᱪᱮᱫ ᱵᱳᱨᱰ, ᱟᱨ ᱢᱤᱫᱴᱟᱝ ᱫᱟᱹᱵᱤ ᱚᱱᱠᱟ ᱛᱟᱦᱮᱸ ᱠᱟᱱ ᱛᱟᱯᱮᱭᱟ ᱥᱠᱩᱞ ᱨᱮᱦᱚᱸ ᱚᱱᱠᱟ ᱥᱟᱱᱛᱟᱞᱤ ᱰᱤᱯᱟᱨᱴᱢᱮᱱᱴ ᱨᱮᱱᱟᱜ ᱥᱠᱩᱞ ᱠᱚ ᱚᱱᱠᱟ ᱵᱟᱹᱱᱩᱜ ᱠᱟᱫᱟ, ᱢᱟᱪᱮᱫ ᱠᱚᱦᱚᱸ ᱵᱟᱹᱱᱩᱜ ᱠᱟᱫ ᱠᱚᱣᱟ ᱡᱟᱹᱥᱛᱤ᱾ ᱦᱚᱸᱜᱼᱚᱭ ᱱᱤᱱᱟᱹᱜ ᱵᱟᱹᱱᱩᱜ ᱠᱚᱣᱟ ᱢᱟᱪᱮᱫ ᱠᱚ, ᱢᱟᱪᱮᱛᱟᱹᱱᱤ ᱠᱚ ᱵᱟᱹᱱᱩᱜ ᱠᱚᱣᱟ, ᱱᱚᱣᱟ ᱪᱮᱛᱟᱱ ᱚᱠᱟ ᱞᱮᱠᱟ ᱯᱟᱹᱣᱲᱤ ᱠᱚᱯᱮ ᱞᱟᱦᱟᱭᱮᱫᱟ ᱜᱚᱢᱠᱮ? ᱵᱟᱝ, ᱚᱱᱟ ᱞᱟᱦᱟᱨᱮ ᱟᱵᱚ ᱟᱱᱫᱳᱞᱚᱱ, ᱟᱵᱚ ᱥᱚᱢᱟᱡᱽ ᱨᱮ ᱟᱱᱫᱳᱞᱚᱱ ᱨᱮ ᱠᱤᱪᱷᱩ ᱠᱤᱪᱷᱩ ᱴᱮᱠᱱᱤᱠᱮᱞ ᱯᱚᱭᱮᱱᱴ ᱟᱵᱚ ᱫᱤᱥᱟᱹᱭ ᱦᱩᱭᱩᱜ ᱛᱟᱵᱚᱱᱟ᱾ ᱟᱵᱚ ᱵᱚᱱ ᱵᱟᱲᱟᱭᱟ ᱥᱚᱢᱵᱷᱚᱵᱚᱛᱚ 23ᱥᱮ ᱥᱮᱯᱴᱮᱢᱵᱚᱨ 2011 ᱥᱟᱞ ᱨᱮ ᱟᱵᱚᱣᱟᱜ ᱱᱚᱰᱮ ᱞᱤᱝᱜᱩᱭᱤᱥᱴᱤᱠ ᱞᱮᱠᱟᱛᱮ ᱱᱚᱣᱟ ᱟᱵᱚᱣᱟᱜ ᱥᱟᱱᱛᱟᱞᱤ ᱩᱨᱫᱩ ᱥᱟᱛᱮ ᱵᱤᱵᱷᱤᱱᱱᱚ ᱨᱚᱠᱚᱢ ᱪᱷᱟᱹᱴᱭᱟᱹᱨ ᱠᱟᱱᱟ᱾ ᱮᱵᱚᱝ ᱠᱤ 2014 ᱥᱟᱞ ᱨᱮ ᱡᱟᱦᱟᱸ ᱟᱵᱚ ᱨᱟᱡᱽᱡᱚ ᱥᱚᱨᱠᱟᱨ ᱜᱮ ᱛᱚᱛᱛᱷᱚ ᱥᱚᱝᱥᱠᱨᱤᱛᱤ ᱫᱚᱯᱛᱚᱨ ᱨᱮᱱ ᱯᱨᱚᱛᱛᱮᱠᱴᱤ ᱰᱤᱥᱴᱨᱤᱠᱴ ᱮ ᱪᱤᱴᱷᱤ ᱟᱠᱟᱫ ᱠᱚ ᱛᱟᱦᱮᱱᱚᱜᱼᱟ, ᱡᱟᱦᱟᱸ ᱡᱟᱭᱜᱟ ᱨᱮ 10% ᱪᱮᱛᱟᱱ ᱟᱵᱚᱣᱟᱜ ᱯᱚᱯᱩᱞᱮᱥᱚᱱ ᱢᱮᱱᱟᱜᱼᱟ, ᱚᱸᱰᱮ ᱱᱚᱣᱟ ᱚᱯᱷᱤᱥᱤᱭᱟᱞ ᱞᱮᱝᱜᱩᱭᱮᱡᱽ ᱛᱮ ᱱᱚᱣᱟ ᱠᱟᱹᱢᱤ ᱪᱟᱞᱟᱜᱼᱟ᱾ ᱩᱨᱫᱩ ᱮᱵᱚᱝ ᱱᱚᱣᱟ ᱟᱵᱚ ᱵᱟᱱᱟᱨ ᱛᱟᱦᱮᱸ ᱠᱟᱱᱟ᱾ ᱩᱨᱫᱩ ᱫᱚ ᱠᱤᱱᱛᱩ ᱴᱷᱤᱠ 2012 ᱥᱟᱞ ᱨᱮ ᱱᱚᱣᱟ ᱵᱤᱵᱷᱤᱱᱱᱚ ᱡᱟᱭᱜᱟ ᱨᱮ ᱚᱞᱨᱮᱰᱤ 10% ᱨᱤᱯᱳᱨᱴ ᱮ ᱮᱢ ᱟᱠᱟᱫᱟ, ᱚᱯᱷᱤᱥᱤᱭᱟᱞ ᱵᱷᱟᱵᱮ ᱠᱚ ᱠᱟᱹᱢᱤ ᱫᱟᱲᱮᱭᱟᱜ ᱠᱟᱱᱟ᱾ ᱠᱤᱱᱛᱩ ᱫᱩᱠᱠᱷᱮᱨ ᱵᱤᱥᱚᱭ, 2014 ᱨᱮ ᱟᱵᱚ ᱛᱚᱛᱛᱷᱚ ᱥᱚᱝᱥᱠᱨᱤᱛᱤ ᱫᱚᱯᱛᱚᱨ ᱱᱚᱣᱟᱭ ᱠᱷᱚᱡᱽ ᱟᱠᱟᱫ ᱠᱚ ᱨᱮᱦᱚᱸ, ᱟᱵᱚ ᱛᱮᱦᱮᱧ 2025 ᱯᱟᱲᱟᱣᱱᱟ, ᱱᱤᱛ ᱫᱷᱟᱹᱵᱤᱡ ᱨᱤᱯᱳᱨᱴ ᱵᱟᱝ ᱡᱚᱢᱟᱣ ᱟᱠᱟᱱᱟ᱾ ᱛᱚ ᱟᱵᱚ ᱱᱤᱛ ᱦᱚᱸ ᱥᱟᱢᱟᱡᱤᱠ ᱥᱚᱝᱜᱚᱴᱷᱚᱱ ᱵᱟ ᱟᱵᱚ, ᱟᱞᱮ ᱯᱟᱨᱴᱤᱜᱚᱛᱚ ᱵᱷᱟᱵᱮ ᱱᱚᱣᱟ ᱚᱵᱚᱥᱛᱷᱟ ᱨᱤᱧ ᱠᱩᱞᱤ ᱟᱠᱟᱫ ᱠᱚᱣᱟ, ᱡᱮᱦᱮᱛᱩ ᱟᱞᱮ ᱠᱟᱹᱴᱤᱡ ᱯᱟᱨᱴᱤ ᱠᱟᱱᱟ, ᱥᱮ ᱵᱷᱟᱵᱮ ᱥᱚᱨᱠᱟᱨ ᱵᱟᱭ ᱮᱢᱚᱜ ᱠᱟᱱᱟ ᱱᱚᱣᱟ ᱨᱮᱭᱟᱜ ᱢᱚᱨᱡᱟᱫᱟ᱾ ᱡᱮ ᱟᱢ ᱱᱤᱛ ᱫᱷᱟᱹᱵᱤᱡ 2014 ᱠᱷᱚᱡ ᱪᱮᱫᱟᱜ ᱱᱤᱛ ᱦᱚᱸ ᱨᱤᱯᱳᱨᱴ ᱵᱟᱢ ᱡᱚᱢᱟᱣ ᱠᱟᱫᱟ, ᱚᱠᱟ ᱚᱠᱟ ᱡᱟᱭᱜᱟ ᱨᱮ 10% ᱯᱚᱯᱩᱞᱮᱥᱚᱱ ᱢᱮᱱᱟᱜ ᱞᱮᱭᱟ? ᱟᱵᱚ ᱵᱚᱱ ᱵᱟᱲᱟᱭᱟ ᱳᱭᱮᱥᱴ ᱵᱮᱝᱜᱚᱞ ᱞᱮᱝᱜᱩᱭᱮᱡᱽ ᱮᱠᱴ 1961 ᱛᱮ 1973, 1973 ᱨᱮ ᱡᱟᱦᱟᱸᱭ ᱟᱵᱚ ᱱᱮᱯᱟᱞᱤ ᱵᱚᱱ ᱧᱮᱞᱮᱫ ᱠᱚᱣᱟ, ᱱᱩᱠᱩ ᱠᱤᱱᱛᱩ ᱥᱮᱠᱮᱱᱰ ᱞᱮᱝᱜᱩᱭᱮᱡᱽ ᱛᱮ ᱪᱷᱟᱹᱴᱭᱟᱹᱨ ᱠᱚ ᱧᱟᱢ ᱟᱠᱟᱫᱟ᱾ ᱟᱯᱮ ᱱᱮᱴ ᱨᱮᱯᱮ ᱥᱟᱨᱪ ᱫᱟᱲᱮᱭᱟᱜᱼᱟ᱾ ᱟᱠᱚ ᱡᱚᱠᱷᱚᱱ ᱪᱤᱠᱟᱹᱛᱮᱢ ᱨᱟᱡᱚᱜᱼᱟ ᱱᱚᱣᱟ ᱫᱤᱥᱚᱢ ᱨᱮ? ᱵᱷᱟᱥᱟ ᱛᱮ, ᱡᱟᱹᱛᱤ ᱛᱮ᱾ ᱟᱵᱚ ᱵᱷᱟᱥᱟ ᱮᱛᱚ ᱠᱮᱴᱮᱡ ᱜᱮ ᱛᱟᱵᱚᱱᱟ᱾ ᱛᱮᱦᱮᱧ ᱡᱩᱫᱤ ᱵᱚᱱ ᱧᱮᱞ ᱞᱮᱠᱚ ᱠᱷᱟᱡ, ᱱᱮᱯᱟᱞᱤ ᱯᱚᱥᱪᱤᱢ ᱵᱚᱝᱜᱚ ᱯᱨᱚᱛᱛᱮᱠᱴᱤ ᱵᱞᱚᱠ ᱨᱮᱜᱮᱢ ᱧᱟᱢ ᱠᱚᱣᱟ ᱩᱱᱠᱩ᱾ ᱪᱮᱫᱟᱜ? ᱩᱱᱠᱩᱣᱟᱜ ᱚᱞᱚᱜ ᱯᱟᱲᱦᱟᱜ ᱨᱮᱭᱟᱜ ᱱᱤᱡᱮᱨᱟᱜ ᱡᱟᱹᱛᱤ ᱵᱷᱟᱥᱟ ᱛᱮᱠᱚ ᱞᱟᱦᱟᱣ ᱟᱠᱟᱫᱟ 1973 ᱥᱟᱞ ᱠᱷᱚᱱ᱾ ᱟᱵᱚ ᱪᱮᱫᱟᱜ ᱱᱤᱛ ᱫᱷᱟᱹᱵᱤᱡ ᱦᱚᱸ ᱱᱚᱣᱟ ᱴᱮᱠᱱᱤᱠᱮᱞᱤ ᱵᱮᱯᱟᱨ ᱵᱟᱵᱚᱱ ᱵᱩᱡᱷᱟᱹᱣ ᱫᱟᱲᱮ ᱟᱠᱟᱫᱟ? ᱡᱩᱫᱤ ᱱᱚᱣᱟ ᱵᱚᱱ ᱵᱩᱡᱷᱟᱹᱣ ᱫᱟᱲᱮ ᱞᱮᱠᱷᱟᱡ ᱡᱮ ᱟᱵᱚ ᱦᱚᱸ ᱱᱚᱣᱟ ᱥᱮᱠᱮᱱᱰ ᱞᱮᱝᱜᱩᱭᱮᱡᱽ ᱵᱟ ᱡᱟᱦᱟᱸ 10% ᱱᱚᱣᱟ ᱠᱚᱨᱟᱣ ᱦᱚᱪᱚ ᱦᱩᱭᱩᱜ ᱛᱟᱵᱚᱱᱟ, ᱱᱚᱣᱟ ᱟᱵᱚ ᱡᱟᱦᱟᱸᱭ ᱵᱚᱱ ᱰᱤᱢᱟᱱᱰ ᱮᱫ ᱠᱟᱱ, ᱤᱧ ᱢᱟ ᱯᱟᱨᱴᱤᱜᱚᱛᱚ ᱵᱷᱟᱵᱮ ᱱᱚᱣᱟ ᱞᱮ ᱨᱟᱠᱟᱵ ᱮᱫ ᱠᱟᱱ ᱜᱮ, ᱥᱟᱢᱟᱡᱤᱠ ᱵᱷᱟᱵᱮ ᱦᱚᱸ ᱱᱚᱣᱟ ᱨᱟᱠᱟᱵ ᱦᱩᱭᱩᱜᱼᱟ ᱡᱮ ᱚᱵᱤᱞᱚᱢᱵᱮ ᱛᱚᱛᱛᱷᱚ ᱥᱚᱝᱥᱠᱨᱤᱛᱤ ᱫᱚᱯᱛᱚᱨ ᱛᱷᱮᱠᱮ ᱮᱠᱷᱟᱱᱮ ᱨᱤᱯᱳᱨᱴ ᱫᱮᱣᱟ ᱦᱳᱠ᱾ ᱤᱧ ᱴᱷᱮᱱ ᱠᱟᱜᱚᱡᱽ ᱢᱮᱱᱟᱜᱼᱟ, ᱱᱚᱣᱟᱧ ᱠᱩᱞ ᱫᱟᱲᱮᱭᱟᱯᱮᱭᱟ ᱡᱮ ᱱᱚᱣᱟ ᱡᱩᱫᱤ ᱦᱩᱭ ᱞᱮᱱᱠᱷᱟᱡ ᱟᱜᱟᱢᱤ ᱫᱤᱱ ᱨᱮ ᱚᱯᱷᱤᱥᱤᱭᱟᱞ ᱵᱷᱟᱵᱮ ᱪᱷᱟᱹᱴᱭᱟᱹᱨᱚᱜᱼᱟ, ᱚᱱᱟᱛᱮ ᱟᱵᱚ ᱛᱚᱠᱷᱚᱱ ᱥᱟᱱᱛᱟᱞᱤ ᱮᱰᱩᱠᱮᱥᱚᱱ ᱵᱳᱨᱰ ᱨᱮᱭᱟᱜ ᱟᱨᱦᱚᱸ ᱠᱤᱪᱷᱩᱴᱟ ᱚᱜᱨᱚᱜᱚᱛᱤ ᱦᱩᱭᱩᱜᱼᱟ᱾ ᱛᱟᱦᱚᱞᱮ ᱱᱮᱯᱟᱞᱤ ᱡᱩᱫᱤ ᱡᱮᱵᱷᱟᱵᱮ ᱠᱚ ᱞᱟᱦᱟᱣ ᱟᱠᱟᱱᱟ, ᱠᱤᱪᱷᱩ ᱫᱚ ᱪᱮᱫ ᱦᱩᱭᱩᱜᱼᱟ ᱛᱚ, ᱡᱟᱦᱟᱸᱭ ᱟᱵᱚᱣᱟᱜ ᱥᱮᱢ ᱯᱨᱚᱥᱮᱥ ᱛᱮᱠᱚ ᱞᱟᱦᱟᱣ ᱟᱠᱟᱱ ᱠᱷᱟᱡ, ᱛᱟᱦᱚᱞᱮ ᱱᱚᱣᱟ ᱠᱷᱟᱡ ᱫᱚ ᱯᱟᱥᱮᱡ ᱟᱨᱦᱚᱸ ᱩᱥᱟᱹᱨᱟ ᱧᱚᱜᱚᱜᱼᱟ ᱜᱚᱢᱠᱮ᱾ ᱮᱠᱫᱚᱢ ᱜᱮ, ᱮᱠᱫᱚᱢ ᱜᱮ ᱜᱚᱢᱠᱮ᱾ ᱮᱱᱠᱷᱟᱱ ᱱᱚᱜᱼᱚᱭ ᱟᱢ ᱯᱳᱭᱞᱳ ᱥᱚᱝᱜᱚᱴᱷᱚᱱ ᱥᱟᱞᱟᱜ ᱜᱮ ᱡᱩᱠᱛᱚᱢ ᱛᱟᱦᱮᱸ ᱠᱟᱱᱟ, ᱟᱹᱫᱤᱵᱟᱹᱥᱤ ᱥᱚᱝᱜᱚᱴᱷᱚᱱ ᱥᱟᱞᱟᱜ, ᱱᱤᱛ ᱠᱤᱱᱛᱩ ᱯᱚᱞᱤᱴᱤᱠᱟᱞ ᱮᱠᱴᱤᱵᱷᱤᱥᱴ ᱢᱮᱱᱟᱜ ᱢᱮᱭᱟ, ᱱᱤᱛ ISF ᱥᱟᱞᱟᱜ ᱡᱩᱠᱛᱚ ᱢᱮᱱᱟᱜ ᱢᱮᱭᱟ᱾ ᱮᱱᱠᱷᱟᱱ ISF ᱟᱜ ᱟᱨ ᱪᱮᱫ ᱪᱮᱫ ᱫᱟᱹᱵᱤ ᱠᱚ ᱢᱮᱱᱟᱜ ᱛᱟᱠᱚᱣᱟ ᱜᱚᱢᱠᱮ, ᱟᱨ ᱥᱚᱨᱠᱟᱨ ᱵᱤᱨᱩᱫᱽ ᱨᱮ ᱪᱮᱫ ᱚᱵᱷᱤᱡᱳᱜᱽ ᱠᱚ ᱢᱮᱱᱟᱜ ᱠᱟᱫᱟ? ᱵᱟᱝ, ᱥᱚᱨᱠᱟᱨ ᱵᱤᱨᱩᱫᱽ ᱨᱮᱫᱚ ᱱᱚᱰᱮ ᱫᱚ ᱵᱟᱝ, ᱟᱵᱚᱣᱟᱜ ᱫᱚ ᱥᱤᱥᱴᱮᱢ ᱵᱤᱨᱩᱫᱽ ᱨᱮ᱾ ᱥᱚᱨᱠᱟᱨ ᱱᱚᱣᱟ ᱞᱟᱦᱟ ᱨᱮ ᱛᱟᱦᱮᱸ ᱠᱟᱱᱟ, ᱱᱤᱛᱚᱜ ᱟᱨᱦᱚᱸᱭ ᱦᱤᱡᱩᱜᱼᱟ᱾ ᱜᱚᱱᱚᱛᱟᱱᱛᱨᱤᱠ ᱫᱤᱥᱚᱢ ᱠᱟᱱᱟ, ᱯᱨᱚᱛᱮᱠ 5 ᱵᱚᱪᱷᱚᱨ ᱚᱱᱛᱚᱨ ᱚᱱᱛᱚᱨ ᱱᱚᱰᱮ ᱟᱵᱚ ᱡᱚᱱᱚᱜᱚᱱᱟᱜ ᱛᱤ ᱨᱮᱜᱮ ᱢᱮᱱᱟᱜᱼᱟ, ᱚᱠᱚᱭᱴᱟᱜ ᱥᱚᱨᱠᱟᱨᱮ ᱫᱚᱦᱚᱭᱟ, ᱚᱠᱚᱭᱴᱟᱜ ᱵᱟᱭ ᱫᱚᱦᱚᱭᱟ, ᱡᱮ ᱥᱤᱥᱴᱮᱢ ᱪᱮᱫ ᱞᱮᱠᱟᱛᱮ ᱪᱟᱞᱟᱜ ᱠᱟᱱᱟ᱾ ᱡᱮᱢᱚᱱ ᱤᱧ ᱯᱨᱚᱛᱷᱚᱢ ᱥᱤᱥᱴᱮᱢ ᱠᱚᱛᱷᱟᱧ ᱞᱟᱹᱭ ᱠᱮᱫ ᱛᱟᱵᱚᱱᱟ, ᱡᱮ ᱯᱨᱚᱛᱮᱠᱴᱤ ᱯᱟᱨᱴᱤᱭᱟᱜ ᱱᱤᱨᱫᱤᱥᱴᱚ ᱮᱡᱮᱱᱰᱟ ᱛᱟᱦᱮᱱᱟ᱾ ᱠᱤᱱᱛᱩ ISF ᱫᱚ ᱢᱤᱫᱴᱮᱱ ᱥᱟᱢᱟᱱᱱᱚ ᱫᱚᱞ ᱠᱟᱱᱟ, ᱯᱨᱚᱛᱮᱠᱴᱤ ᱱᱮᱛᱨᱤᱛᱛᱚ ᱠᱚ ᱟᱹᱫᱤᱵᱟᱹᱥᱤ ᱢᱩᱥᱞᱤᱢ ᱡᱟᱣᱨᱟ ᱠᱟᱛᱮ ᱠᱚ ᱵᱮᱱᱟᱣ ᱞᱮᱫᱟ, ᱡᱮ ᱥᱚᱝᱵᱤᱫᱷᱟᱱ ᱨᱮ, ᱯᱟᱨᱴᱤ ᱨᱮᱭᱟᱜ ᱥᱚᱝᱵᱤᱫᱷᱟᱱ ᱨᱮᱜᱮ ᱱᱚᱣᱟ ᱠᱟᱛᱷᱟ ᱫᱚ ᱢᱮᱱᱟᱜᱼᱟ, ᱡᱚᱞ ᱡᱚᱝᱜᱚᱞ ᱡᱚᱢᱤᱱ, ᱯᱚᱧᱪᱚᱢ ᱛᱚᱯᱚᱥᱤᱞ, ᱥᱟᱱᱛᱟᱞᱤ ᱮᱰᱩᱠᱮᱥᱚᱱ ᱵᱳᱨᱰ ᱟᱨ ᱱᱚᱜᱼᱚ ᱱᱚᱣᱟ ᱠᱚ ᱵᱤᱥᱚᱭ ᱠᱚ ᱴᱳᱴᱟᱞ ᱵᱤᱥᱚᱭ ᱡᱮ ᱟᱯᱮ ᱞᱮᱠᱟ ᱯᱞᱟᱴᱯᱷᱚᱨᱢ ᱛᱮ ᱨᱚᱲ ᱛᱟᱵᱚᱱ ᱯᱮ᱾ ᱱᱚᱰᱮ ᱫᱚ ᱥᱤᱥᱴᱮᱢ ᱨᱮᱭᱟᱜ ᱱᱚᱣᱟ ᱠᱟᱛᱷᱟ ᱦᱤᱡᱩᱜ ᱠᱟᱱᱟ ᱡᱮ ᱩᱱᱟᱹᱜ ᱫᱤᱱ ᱠᱷᱚᱱ ᱡᱟᱦᱟᱸ ᱟᱵᱚᱣᱟᱜ ᱟᱭᱤᱱᱜᱚᱛᱚ ᱠᱚ ᱢᱮᱱᱟᱜᱼᱟ, ᱪᱮᱫᱟᱜ ᱵᱟᱝ ᱤᱢᱯᱞᱤᱢᱮᱱᱴᱚᱜ ᱠᱟᱱᱟ? ᱚᱠᱟ ᱴᱷᱮᱱ ᱯᱷᱚᱞᱴ ᱢᱮᱱᱟᱜᱼᱟ? ᱫᱤᱛᱤᱭᱚᱛᱚ, ᱯᱨᱚᱛᱮᱠ ᱵᱟᱨ ᱵᱟᱡᱮᱴ ᱦᱩᱭᱩᱜ ᱠᱟᱱᱟ, ᱵᱟᱡᱮᱴ ᱨᱮᱭᱟᱜ ᱴᱟᱠᱟ ᱡᱟ ᱩᱰᱤᱡ ᱵᱟᱡᱮᱴ ᱦᱩᱭᱩᱜ ᱠᱟᱱᱟ, ᱚᱱᱟ ᱦᱚᱸ ᱯᱷᱩᱞᱯᱷᱤᱞ ᱵᱟᱝ ᱠᱷᱚᱨᱪᱟᱜ ᱠᱟᱱᱟ᱾ ᱪᱮᱫᱟᱜ ᱵᱟᱝ ᱠᱷᱚᱨᱪᱟᱜ ᱠᱟᱱᱟ? ᱱᱚᱜᱼᱚᱭ ᱡᱮ ᱵᱟᱨ ᱵᱟᱨ ᱟᱵᱚ ᱥᱮᱯᱟᱨᱮᱴ ᱮᱰᱩᱠᱮᱥᱚᱱ ᱵᱳᱨᱰ ᱵᱚᱱ ᱢᱮᱱ ᱮᱫᱟ, ᱠᱷᱚᱡᱚᱜ ᱠᱟᱱᱟ ᱵᱚᱱ, ᱪᱮᱫᱟᱜ ᱵᱟᱝ ᱦᱩᱭᱩᱜ ᱠᱟᱱᱟ? ᱱᱚᱣᱟ ᱨᱮᱭᱟᱜ ᱦᱚᱸ ᱚᱱᱮᱠ ᱥᱟᱭᱮᱱᱴᱤᱯᱷᱤᱠ ᱠᱟᱨᱚᱱ ᱢᱮᱱᱟᱜᱼᱟ ᱛᱚ᱾ ᱟᱵᱚᱨᱮᱱ ᱟᱭᱢᱟ ᱦᱚᱲ ᱱᱟᱥᱮᱭᱟᱜ ᱱᱚᱰᱮᱧ ᱨᱚᱲ ᱠᱟᱜ ᱠᱟᱱᱟ, ᱪᱮᱫᱟᱜ ᱫᱚᱨᱠᱟᱨ ᱢᱮᱱᱟᱜᱼᱟ? ᱟᱵᱚ ᱵᱟᱨ ᱵᱟᱨ ᱵᱚᱱ ᱢᱮᱱᱫᱟ ᱡᱮ ᱤᱛᱤᱦᱟᱥ ᱨᱮ ᱟᱢᱟᱜ ᱠᱟᱛᱷᱟ ᱵᱟᱭ ᱫᱚᱦᱚᱭᱮᱫᱟᱭ᱾ ᱟᱨᱮ ᱵᱟᱵᱟ, ᱚᱞ ᱮᱫᱟᱭ ᱩᱱᱤ, ᱯᱟᱲᱦᱟᱣᱮᱫ ᱢᱮᱭᱟᱭ ᱩᱱᱤ, ᱯᱚᱨᱤᱠᱠᱷᱟᱭ ᱦᱟᱛᱟᱣ ᱮᱫᱟ ᱩᱱᱤ ᱫᱚ ᱟᱢᱟᱜ ᱫᱚ ᱥᱤᱫᱩ ᱠᱟᱹᱱᱩᱣᱟᱜ ᱠᱟᱛᱷᱟ ᱪᱮᱫᱟᱜ ᱚᱞᱟ? ᱡᱩᱫᱤ ᱟᱵᱚᱣᱟᱜ ᱵᱳᱨᱰ ᱛᱟᱦᱮᱸ ᱞᱮᱱ ᱠᱷᱟᱡ, ᱟᱵᱚ ᱞᱮᱠᱟ ᱥᱤᱞᱮᱵᱟᱥ ᱵᱚᱱ ᱵᱮᱱᱟᱣ ᱫᱟᱲᱮᱭᱟᱜ ᱠᱟᱱᱟ, ᱟᱵᱚᱣᱟᱜ ᱜᱮ ᱥᱤᱞᱮᱵᱟᱥ ᱠᱚᱢᱤᱴᱤ ᱛᱟᱦᱮᱱᱟ, ᱟᱵᱚ ᱞᱮᱠᱟ ᱯᱚᱨᱤᱠᱠᱷᱟ ᱵᱚᱱ ᱦᱟᱛᱟᱣᱟ, ᱥᱮ ᱟᱵᱚ ᱞᱮᱠᱟ ᱵᱟᱨᱦᱮ ᱠᱟᱥᱴ ᱨᱮᱱ ᱦᱚᱸᱠᱚ ᱦᱟᱛᱟᱣ ᱞᱮᱱ ᱠᱷᱟᱡ, ᱟᱵᱚ ᱞᱮᱠᱟ ᱵᱚᱱ ᱫᱚᱦᱚ ᱫᱟᱲᱮᱭᱟᱠᱚ ᱠᱟᱱᱟ ᱡᱮ ᱯᱚᱨᱤᱠᱠᱷᱟ ᱨᱮᱭᱟᱜ ᱢᱩᱞᱞᱟᱭᱚᱱ ᱡᱟᱦᱟᱸ ᱞᱮᱠᱟ ᱦᱩᱭᱩᱜᱼᱟ, ᱟᱵᱚᱣᱟᱜ ᱫᱚ ᱢᱤᱭᱩᱡᱤᱠ, ᱛᱷᱚᱲᱟ ᱜᱟᱱ ᱟᱵᱚᱣᱟᱜ ᱫᱚ ᱢᱤᱭᱩᱡᱤᱠ ᱛᱮᱜᱮ ᱡᱚᱛᱚ ᱠᱤᱪᱷᱩ ᱞᱟᱦᱟᱜ ᱠᱟᱱᱟ, ᱱᱚᱣᱟ ᱛᱮᱜᱮ ᱞᱟᱦᱟ ᱦᱩᱭᱩᱜ ᱛᱟᱵᱚᱱᱟ᱾ ᱛᱚ ᱦᱚᱸᱜᱼᱚ ᱱᱚᱝᱠᱟ ᱥᱟᱨᱵᱤᱠ ᱫᱟᱹᱵᱤ, ᱥᱟᱢᱟᱡᱤᱠ ᱫᱟᱹᱵᱤ ᱠᱚᱜᱮ ᱱᱚᱰᱮ ᱫᱚ ᱨᱟᱡᱽᱱᱳᱭᱛᱤᱠ ᱵᱷᱟᱵᱮ ᱦᱚᱸ ᱡᱟᱛᱮ ᱨᱟᱠᱟᱵᱚᱜ ᱢᱟ, ᱡᱮᱦᱮᱛᱩ ᱮᱴᱟᱜ ᱯᱟᱨᱴᱤ ᱫᱚ ᱵᱟᱭ ᱨᱟᱠᱟᱵ ᱮᱫᱟ᱾ ᱱᱚᱣᱟ ᱠᱚ ᱱᱚᱰᱮ ᱫᱚ ᱥᱟᱨᱵᱤᱠ ᱡᱟᱦᱟᱸ ᱫᱟᱹᱵᱤ ᱢᱮᱱᱟᱜᱼᱟ, ᱥᱟᱛᱷᱮ ᱥᱟᱛᱷᱮ ᱴᱨᱟᱭᱵᱮᱞ ᱠᱚ, ᱟᱵᱚ ᱟᱹᱫᱤᱵᱟᱹᱥᱤ ᱠᱚ ᱞᱟᱹᱜᱤᱫ ᱫᱚ ᱱᱚᱣᱟ ᱢᱮᱱᱟᱜᱼᱟ᱾ ᱥᱟᱛᱷᱮ ᱱᱚᱣᱟ ᱦᱚᱸ ᱢᱤᱫᱴᱮᱱ ᱯᱨᱟᱵᱫᱷᱟᱱ ᱢᱮᱱᱟᱜᱼᱟ, ᱡᱟᱦᱟᱸ ᱫᱟᱹᱵᱤ ᱟᱯᱮ ᱞᱮᱠᱟ ᱱᱚᱛᱩᱱ ᱛᱮ ᱡᱩᱫᱤ ᱦᱮᱡ ᱞᱮᱱᱠᱷᱟᱡ ᱱᱚᱣᱟ ᱥᱚᱝᱵᱤᱫᱷᱟᱱ ᱨᱮᱯᱮ ᱮᱰ ᱦᱚᱪᱚ ᱫᱟᱲᱮᱭᱟᱜᱼᱟ᱾ ᱮᱠᱟᱞ ᱛᱮᱜᱮ, ᱮᱠᱟᱞ ᱛᱮᱜᱮ ᱜᱚᱢᱠᱮ, ᱮᱱᱠᱷᱟᱱ ᱟᱹᱰᱤ ᱟᱹᱰᱤ ᱟᱭᱢᱟ ᱥᱟᱨᱦᱟᱣ ᱜᱚᱢᱠᱮ, ᱟᱢᱟᱜ ᱫᱟᱢᱟᱱ ᱠᱟᱛᱷᱟ ᱞᱟᱹᱭ ᱥᱚᱫᱚᱨ ᱞᱟᱹᱜᱤᱫ ᱛᱮ᱾ ᱟᱹᱰᱤ ᱜᱟᱱ ᱠᱟᱛᱷᱟ ᱠᱚᱢ ᱛᱩᱞ ᱨᱟᱠᱟᱵ ᱠᱮᱫᱟ, ᱡᱟᱦᱟᱸ ᱞᱮᱠᱟ ᱠᱚ ᱮᱨᱮᱥᱴ ᱠᱮᱫ ᱢᱮᱭᱟ, ᱱᱚᱣᱟ ᱦᱚᱸ ᱟᱹᱰᱤ ᱵᱟᱹᱲᱤᱡ ᱦᱩᱭ ᱟᱠᱟᱱᱟ᱾ ᱚᱱᱟ ᱥᱟᱶᱛᱮ ᱡᱟᱦᱟᱸ ᱞᱮᱠᱟ ᱥᱮᱪᱮᱫ ᱵᱳᱨᱰ ᱱᱤᱭᱮ ᱛᱮᱯᱮ ᱟᱱᱫᱳᱞᱚᱱ ᱫᱟᱯᱮ, ᱯᱷᱮᱠ ST certificate ᱱᱤᱭᱮ ᱛᱮᱯᱮ ᱟᱱᱫᱳᱞᱚᱱ ᱫᱟᱯᱮ, ᱟᱨᱦᱚᱸ ᱮᱴᱟᱜ ᱮᱴᱟᱜ ᱥᱚᱢᱚᱥᱥᱟ ᱠᱚ ᱢᱮᱱᱟᱜᱼᱟ, ᱴᱨᱟᱭᱵᱮᱞ ᱡᱟᱦᱟᱸ ᱰᱮᱵᱷᱞᱚᱯᱢᱮᱱᱴ ᱨᱮᱱᱟᱜ ᱠᱟᱛᱷᱟ ᱠᱚᱭ ᱞᱟᱹᱭ ᱠᱮᱫᱟ ᱵᱟᱯᱤ ᱥᱚᱨᱮᱱ ᱜᱚᱢᱠᱮ, ᱱᱚᱣᱟ ᱞᱟᱹᱜᱤᱫ ᱦᱚᱸ ᱠᱚ ᱟᱱᱫᱳᱞᱚᱱ ᱫᱟᱠᱚ ᱟᱨ ᱦᱟᱯᱮᱱ ᱫᱤᱱ ᱦᱚᱸ ᱟᱱᱫᱳᱞᱚᱱ ᱤᱫᱤᱭᱟᱠᱚ ᱞᱟᱹᱭ ᱠᱮᱫᱟ ᱠᱚ᱾ ᱛᱮᱦᱮᱧ ᱫᱚ ᱱᱚᱰᱮ ᱜᱤᱧ ᱢᱩᱪᱟᱹᱫᱟ, ᱚᱠᱛᱚ ᱦᱩᱭ ᱟᱠᱟᱱᱟ᱾ ᱥᱟᱱᱟᱢ ᱠᱚᱜᱮ ᱡᱚᱦᱟᱨ᱾